ᱥᱟᱱᱟᱢ ᱠᱚᱜᱮ ᱟᱨ ᱫᱚᱦᱲᱟ ᱛᱮ ᱥᱟᱹᱜᱩᱱ ᱡᱚᱦᱟᱨ᱾ ᱛᱟᱞᱟᱨᱮ ᱠᱟᱹᱴᱤᱡ ᱰᱤᱥᱴᱟᱵ ᱞᱮᱱ ᱛᱟᱵᱚᱱᱟ, ᱱᱤᱛᱚᱜ ᱨᱚᱲ ᱠᱚᱯᱮ ᱟᱸᱡᱚᱢ ᱫᱟ ᱥᱮ ᱵᱟᱯᱮ ᱟᱸᱡᱚᱢ ᱫᱟ ᱦᱟᱸᱜ ᱵᱟᱹᱧ ᱵᱟᱲᱟᱭ ᱫᱟᱲᱮᱭᱟᱜ ᱠᱟᱱᱟ᱾ ᱠᱚᱢᱮᱱᱴ ᱠᱚ ᱵᱟᱝ ᱧᱮᱞᱚᱜ ᱠᱟᱱ ᱛᱟᱦᱮᱸᱫ᱾ ST ᱢᱟᱥᱛᱨᱤ ᱚᱯᱷᱤᱥᱤᱭᱟᱞ ᱮ ᱵᱟᱲᱟᱭ ᱦᱚᱪᱚ ᱠᱮᱫ ᱵᱚᱱᱟ ᱡᱮ ᱠᱚᱢᱮᱱᱴ ᱵᱟᱝ ᱧᱮᱞᱚᱜ ᱠᱟᱱᱟ, ᱟᱨ ᱠᱤᱪᱷᱩ ᱠᱷᱚᱱ ᱠᱚᱢᱮᱱᱴ ᱠᱚᱫᱚ ᱛᱷᱟᱹᱯᱤᱫ ᱛᱟᱦᱮᱸ ᱠᱟᱱ ᱛᱟᱦᱮᱸᱫ, ᱯᱟᱞᱮ ᱯᱮ ᱠᱚᱢᱮᱱᱴ ᱮᱫ ᱛᱟᱦᱮᱸᱫ᱾ ᱦᱚᱲ ᱢᱟ ᱟᱹᱰᱤ ᱜᱟᱱ ᱡᱚᱲᱟᱣ ᱠᱚ ᱛᱟᱦᱮᱸ ᱠᱟᱱᱟ, ᱤᱧ ᱢᱟ ᱵᱟᱹᱧ ᱵᱩᱡᱽ ᱫᱟᱲᱮᱭᱟᱜ ᱠᱟᱱᱟ᱾ ᱱᱚᱰᱮ ᱢᱤᱫᱴᱟᱝ ᱡᱮ ᱥᱠᱨᱤᱱ ᱨᱮ ᱤᱭᱟᱹ ᱨᱟᱠᱟᱵ ᱞᱮᱱ ᱛᱟᱦᱮᱸᱫ ᱡᱮ ᱞᱟᱭᱤᱵᱷ ᱥᱴᱨᱤᱢ ᱵᱚᱱᱫᱚᱭ ᱛᱟᱢ ᱢᱮᱱᱛᱮ ᱢᱤᱫᱴᱟᱝ ᱤᱭᱟᱹ ᱨᱟᱠᱟᱵ ᱞᱮᱱᱟ, ᱛᱚ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱟᱨ ᱫᱟᱭᱟ ᱠᱟᱛᱮ ᱟᱨᱦᱚᱸ ᱫᱚᱦᱲᱟ ᱛᱮ ᱪᱟᱹᱞᱩ ᱦᱩᱭ ᱠᱟᱱᱟ ᱦᱟᱸᱜ, ᱯᱮ ᱵᱟᱲᱟᱭ ᱦᱚᱪᱚᱧ ᱛᱟᱵᱚᱱᱟ᱾ ᱯᱷᱤᱨ ᱟᱨᱦᱚᱸ ᱪᱟᱹᱞᱩ ᱦᱩᱭ ᱠᱟᱱᱟ ᱦᱟᱸᱜ ᱠᱷᱟᱡ᱾ ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱ ᱛᱟᱦᱮᱸᱫ᱾ ᱟᱯᱮ ᱢᱟᱯᱮ ᱠᱚᱢᱮᱱᱴ ᱫᱟ ᱦᱟᱸᱜ, ᱠᱚᱢᱮᱱᱴ ᱜᱮ ᱵᱟᱭ ᱧᱮᱞᱚᱜ ᱠᱟᱱ ᱛᱟᱦᱮᱸᱫ, ᱯᱟᱞᱮ ᱱᱚᱝᱠᱟ ᱦᱚᱸ ᱦᱩᱭᱩᱜ ᱠᱟᱱ ᱛᱟᱦᱮᱸᱫ᱾ ST ᱢᱟᱥᱛᱤ ᱚᱯᱷᱤᱥᱤᱭᱟᱞ ᱵᱟᱲᱟᱭ ᱦᱚᱪᱚ ᱠᱮᱫ ᱵᱚᱱᱟᱭ ᱡᱮ ᱠᱚᱢᱮᱱᱴ ᱠᱚ ᱵᱟᱝ ᱧᱮᱞᱚᱜ ᱠᱟᱱ ᱛᱟᱦᱮᱸᱫ ᱯᱟᱞᱮᱱ, ᱚᱱᱟ ᱠᱟᱨᱚᱱ ᱛᱮ ᱤᱧ ᱢᱟᱧ ᱛᱷᱤᱨ ᱜᱮ ᱢᱮᱱᱟᱧ ᱜᱮᱭᱟ᱾ ᱟᱨ ᱠᱤᱪᱷᱩ ᱠᱷᱚᱱ ᱢᱟᱲᱟᱝ ᱨᱮ ᱢᱤᱫᱴᱟᱝ ᱢᱮᱥᱮᱡᱽ ᱞᱮᱠᱟ ᱵᱚᱞᱚ ᱞᱮᱱ ᱛᱟᱦᱮᱸᱫ ᱡᱮ ᱞᱟᱭᱤᱵᱷ ᱥᱴᱨᱤᱢ ᱵᱚᱱᱫᱚᱭ ᱛᱟᱢ, ᱠᱚᱢᱮᱱᱴ ᱱᱚᱝᱠᱟ ᱢᱤᱫᱴᱟᱝ ᱥᱠᱨᱤᱱ ᱨᱮ ᱨᱟᱠᱟᱵ ᱞᱮᱱ ᱛᱟᱦᱮᱸᱫ᱾ ᱚᱱᱟ ᱛᱟᱭᱱᱚᱢ ᱠᱚᱢᱮᱱᱴ ᱠᱚᱜᱮ ᱯᱩᱨᱟᱹ ᱛᱷᱤᱨ ᱛᱷᱟᱨ ᱨᱮᱜᱮ ᱛᱟᱦᱮᱸ ᱠᱟᱱ ᱛᱟᱦᱮᱸᱫ᱾ ᱠᱚᱢᱮᱱᱴ ᱦᱚᱸ ᱞᱟᱭᱤᱠ ᱦᱚᱸ ᱥᱟᱱᱟᱢᱟᱜ ᱜᱮ ᱛᱷᱤᱨ ᱛᱷᱟᱨ ᱨᱮᱜᱮ ᱛᱟᱦᱮᱸ ᱠᱟᱱ ᱛᱟᱦᱮᱸᱫ᱾ ᱦᱚᱲ ᱢᱟ ᱟᱹᱰᱤ ᱜᱟᱱ ᱜᱮ ᱡᱚᱲᱟᱣ ᱨᱮᱠᱚ ᱛᱟᱦᱮᱸ ᱠᱟᱱ ᱛᱟᱵᱚᱱᱟ᱾ ᱟᱨ ᱱᱤᱛᱚᱜ ᱫᱚᱦᱲᱟ ᱛᱮ ᱦᱟᱸᱜ ᱪᱟᱹᱞᱩ ᱦᱩᱭ ᱟᱠᱟᱱᱟ᱾ ᱟᱨ ᱡᱟᱦᱟᱸᱭ ᱠᱚᱯᱮ ᱧᱮᱞᱮᱫ ᱠᱷᱟᱱ ᱫᱚ ᱵᱟᱲᱟᱭ ᱦᱚᱪᱚᱧ ᱛᱟᱵᱚᱱ ᱯᱮ ᱦᱟᱸᱜ᱾ ᱡᱩᱫᱤ ᱯᱮ ᱧᱮᱞᱮᱫ ᱛᱟᱵᱚᱱ ᱠᱷᱟᱱ ᱫᱚ ᱦᱟᱸᱜ ᱱᱤᱛᱚᱜ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱱᱤᱛᱚᱜ ᱠᱚᱢᱮᱱᱴ ᱦᱚᱸ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ᱾ ᱪᱤᱠᱟᱹᱭᱮᱱᱟ ᱯᱟᱞᱮ ᱵᱟᱝ ᱵᱩᱡᱷᱟᱹᱜ ᱠᱟᱱᱟ᱾ ᱟᱨᱚ ᱫᱚᱦᱲᱟ ᱛᱮ ᱪᱟᱹᱞᱩ ᱦᱩᱭ ᱟᱠᱟᱱᱟ ᱦᱟᱸᱜ ᱠᱷᱟᱡ, ᱮᱛᱚᱦᱚᱵ ᱦᱩᱭ ᱟᱠᱟᱱᱟ᱾ ᱟᱨ ᱮᱱᱟᱝ ᱨᱮ ᱞᱟᱭᱤᱵᱷ ᱦᱩᱭ ᱞᱮᱱ ᱛᱟᱦᱮᱸᱫ ᱚᱱᱮ ᱠᱤᱪᱷᱩ ᱠᱷᱚᱱ ᱞᱟᱦᱟᱨᱮ, ᱛᱚ ᱪᱤᱠᱟᱹᱭᱮᱱᱟ ᱛᱟᱦᱞᱮ ᱵᱟᱝ ᱵᱩᱡᱷᱟᱹᱜ ᱠᱟᱱ ᱛᱟᱦᱮᱸᱫ᱾ ᱠᱚᱢᱮᱱᱴ ᱠᱚᱢᱮᱱᱴ ᱠᱟᱛᱮ ᱵᱚᱱᱫᱚᱭᱮᱱᱟ, ᱢᱟᱱᱮ ᱠᱚᱢᱮᱱᱴ ᱜᱮ ᱵᱟᱝ ᱦᱤᱡᱩᱜ ᱠᱟᱱ ᱛᱟᱦᱮᱸᱫ᱾ ᱟᱫᱚ ST ᱢᱟᱥᱛᱤ ᱚᱯᱷᱤᱥᱤᱭᱟᱞ ᱮ ᱵᱟᱲᱟᱭ ᱦᱚᱪᱚ ᱠᱮᱫ ᱵᱚᱱᱟᱭ, ᱟᱢᱤ ᱛᱚ ᱟᱪᱷᱤ ᱱᱟᱠᱤ? ᱟᱪᱪᱷᱟ, ᱠᱚᱢᱮᱱᱴ ᱠᱟᱛᱮ ᱞᱟᱹᱭ ᱛᱟᱵᱚᱱ ᱢᱮᱥᱮ, ᱨᱚᱲ ᱠᱚᱢ ᱟᱸᱡᱚᱢ ᱫᱟ ᱥᱮ ᱵᱟᱝ? ᱛᱟᱞᱟᱨᱮ ᱤᱭᱟᱹ ᱞᱮᱱ ᱛᱟᱦᱮᱸᱫ, ᱦᱮᱢᱵᱨᱚᱢ ᱠᱚᱲᱟ᱾ ᱟᱨᱦᱚᱸ ᱠᱚᱢᱮᱱᱴ ᱢᱮ ᱢᱟᱥᱮ, ᱠᱚᱢᱮᱱᱴ ᱠᱤᱪᱷᱩ ᱦᱚᱲ ᱠᱚ ᱞᱟᱹᱭᱮᱫ ᱛᱟᱦᱮᱸᱫ ᱡᱮ ᱠᱚᱢᱮᱱᱴ ᱵᱟᱝ ᱦᱤᱡᱩᱜ ᱠᱟᱱᱟ, ᱟᱨ ᱥᱟᱹᱨᱤ ᱜᱮ ᱵᱚᱱᱫᱚ ᱛᱟᱦᱮᱸ ᱠᱟᱱ ᱛᱟᱦᱮᱸᱫ᱾ ᱟᱨ ᱱᱤᱛᱚᱜ ᱟᱨ ᱢᱤᱫᱴᱟᱝ ᱠᱚᱢᱮᱱᱴ ᱛᱟᱵᱚᱱ ᱢᱮᱥᱮ, ᱛᱟᱦᱚᱞᱮ ᱵᱟᱲᱟᱭ ᱧᱟᱢ ᱜᱚᱫᱚᱜᱼᱟ᱾ ᱢᱤᱫᱴᱟᱝ ᱥᱠᱨᱤᱱ ᱨᱮ ᱢᱤᱫᱴᱟᱝ ᱤᱭᱟᱹ ᱨᱟᱠᱟᱵ ᱞᱮᱱ ᱛᱟᱦᱮᱸᱫ ᱡᱮ ᱞᱟᱭᱤᱵᱷ ᱥᱴᱨᱤᱢ ᱵᱚᱱᱫᱚᱭ ᱛᱟᱢ, ᱟᱨ ᱚᱱᱟ ᱛᱟᱭᱱᱚᱢ ᱫᱚ ᱴᱳᱴᱟᱞᱤ ᱜᱮ ᱠᱚᱢᱮᱱᱴ ᱜᱮ ᱯᱩᱨᱟᱹᱴᱟ ᱜᱮ ᱵᱚᱱᱫ ᱩᱛᱟᱹᱨ ᱮᱱᱟ᱾ ᱤᱧ ᱢᱟ ᱵᱚᱛᱚᱨ ᱞᱟᱜᱟᱣ ᱟᱹᱫᱤᱧ ᱛᱟᱦᱮᱸᱫ᱾ ᱟᱨ ST ᱢᱟᱥᱛᱤ ᱚᱯᱷᱤᱥᱤᱭᱟᱞ ᱮ ᱵᱟᱲᱟᱭ ᱦᱚᱪᱚ ᱠᱮᱫ ᱵᱚᱱᱟ ᱡᱮ ᱵᱚᱭᱦᱟ, ᱠᱚᱢᱮᱱᱴ ᱧᱮᱞᱚᱜ ᱠᱟᱱᱟ ᱥᱮ ᱵᱟᱝ ᱧᱮᱞᱚᱜ ᱠᱟᱱᱟ, ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ ᱡᱮ ᱟᱯᱮ ᱦᱚᱸᱯᱮ ᱠᱚᱢᱮᱱᱴ ᱮᱫ ᱛᱟᱦᱮᱸᱫ, ᱤᱧ ᱢᱟ ᱱᱚᱰᱮ ᱵᱟᱝ ᱧᱮᱞᱚᱜ ᱠᱟᱱᱟ᱾ ᱟᱨ ᱱᱤᱛᱚᱜ ᱢᱤᱫᱴᱟᱝ ᱮ ᱠᱚᱢᱮᱱᱴ ᱟᱠᱟᱫ ᱛᱟᱵᱚᱱᱟ ᱦᱮᱢᱵᱨᱚᱢ ᱠᱚᱲᱟ, হ্যাঁ, শোনা যাচ্ছে, শোনা যাচ্ছে, আর তোমার কথাগুলা। ᱱᱤᱛᱚᱜ ᱫᱚ ᱠᱚᱢᱮᱱᱴ ᱠᱚᱫᱚ ᱴᱷᱤᱠ ᱜᱮ ᱨᱟᱠᱟᱵ ᱠᱟᱱᱟ᱾ ᱱᱚᱣᱟ ᱠᱷᱚᱱ ᱢᱟᱲᱟᱝ ᱨᱮ ᱡᱟᱦᱟᱸ, ᱱᱤᱛᱚᱜ ᱫᱚ ᱯᱷᱮᱨ ᱵᱚᱱᱫᱚ ᱠᱟᱛᱮ ᱤᱧ ᱪᱟᱹᱞᱩ ᱟᱠᱟᱫ ᱛᱟᱵᱚᱱᱟ᱾ ᱪᱤᱠᱟᱹ ᱠᱟᱱᱟ, ᱢᱟᱱᱮ ᱠᱤᱪᱷᱩ ᱱᱚᱝᱠᱟ ᱜᱮ ᱠᱚᱢᱮᱱᱴ ᱠᱚᱢᱮᱱᱴ ᱛᱮ ᱠᱚᱢᱮᱱᱴ ᱮᱫ ᱛᱟᱦᱮᱸᱫ ᱠᱚ ᱟᱨ ᱨᱚᱯᱚᱲ ᱦᱚᱸ ᱦᱩᱭᱩᱜ ᱠᱟᱱ ᱛᱟᱦᱮᱸᱫ, ᱛᱟᱞᱟᱨᱮ ᱦᱚᱴᱟᱛ ᱢᱮᱱᱛᱮ ᱠᱚᱢᱮᱱᱴ ᱠᱚᱣᱟᱜ ᱠᱚᱢᱮᱱᱴ ᱜᱮ ᱵᱟᱝ ᱦᱤᱡᱩᱜ ᱠᱟᱱ ᱛᱟᱦᱮᱸᱫ᱾ ᱱᱚᱜᱼᱚᱭ ᱡᱮᱢᱚᱱ ᱯᱮ ᱠᱚᱢᱮᱱᱴ ᱮᱫ, ᱦᱮᱢᱵᱨᱚᱢ ᱠᱚᱲᱟᱭ ᱠᱚᱢᱮᱱᱴ ᱟᱠᱟᱫ ᱛᱟᱵᱚᱱᱟ, ᱱᱤᱛᱚᱜ ᱫᱚ ᱴᱷᱤᱠ ᱴᱷᱟᱠ ᱜᱮ ᱦᱤᱡᱩᱜ ᱠᱟᱱᱟ᱾ ᱛᱟᱞᱟ ᱨᱮᱫᱚ ᱦᱚᱴᱟᱛ ᱢᱮᱱᱛᱮ ᱜᱮ ᱵᱚᱱᱫᱚᱭᱮᱱᱟ᱾ ᱵᱚᱱᱫᱚᱭᱮᱱ ᱠᱷᱟᱱ ᱢᱟ ᱤᱧ ᱢᱟ ᱛᱷᱤᱨ ᱛᱷᱟᱨ ᱨᱮᱜᱮ ᱢᱮᱱᱟᱧ ᱜᱮᱭᱟ, ᱟᱫᱚ ᱵᱟᱠᱚ ᱠᱚᱢᱮᱱᱴ ᱞᱮᱠᱷᱟᱱ ᱢᱟ ᱵᱟᱢ ᱨᱤᱯᱞᱟᱭ ᱵᱟᱢ ᱮᱢ ᱫᱟᱲᱮᱭᱟᱜ ᱠᱟᱱᱟ, ᱱᱚᱝᱠᱟ ᱦᱩᱭ ᱟᱠᱟᱱᱟ᱾ ᱫᱤᱭᱮ ᱚᱱᱟ ᱛᱟᱞᱟᱨᱮ ᱟᱵᱚᱭᱤᱡ, ᱩᱱᱤ ᱦᱚᱸ ᱤᱭᱩᱴᱩᱵᱟᱨ ᱜᱮ ᱠᱟᱱᱟᱭ, ᱩᱱᱤ ᱵᱟᱲᱟᱭ ᱦᱚᱪᱚ ᱠᱮᱫ ᱵᱚᱱᱟᱭ ᱡᱮ ᱵᱚᱭᱦᱟ ᱠᱚᱢᱮᱱᱴ ᱜᱮ ᱧᱮᱞᱚᱜ ᱠᱟᱱᱟ ᱥᱮ ᱵᱟᱝ, ᱥᱳᱭᱫᱟᱭ ᱥᱮ ᱵᱟᱝ ᱦᱟᱸᱜ, ᱠᱚᱢᱮᱱᱴ ᱠᱚᱫᱚᱞᱮ ᱠᱚᱢᱮᱱᱴ ᱮᱫᱟ, ᱥᱳᱭᱫᱟᱭ ᱥᱮ ᱵᱟᱝ᱾ ᱡᱚᱠᱷᱚᱱ ᱱᱚᱰᱮ ᱥᱠᱨᱤᱱ ᱨᱮ ᱨᱟᱠᱟᱵ ᱟᱠᱟᱱᱟ ᱢᱤᱫᱴᱟᱝ ᱚᱞ ᱢᱮᱥᱮᱡᱽ ᱞᱮᱠᱟ ᱦᱮᱡ ᱞᱮᱱ ᱛᱟᱦᱮᱸᱫ ᱡᱮ ᱞᱟᱭᱤᱵᱷ ᱥᱴᱨᱤᱢ ᱵᱚᱱᱫᱚᱭ ᱛᱟᱢ ᱢᱮᱱᱛᱮ, ᱱᱚᱝᱠᱟ ᱢᱤᱫᱴᱟᱝ ᱦᱮᱡ ᱞᱮᱱ ᱛᱟᱦᱮᱸᱫ᱾ ᱟᱫᱚ ᱚᱱᱟ ᱛᱟᱭᱱᱚᱢ ᱜᱮ ᱯᱩᱨᱟᱹ ᱥᱴᱚᱯ ᱩᱛᱟᱹᱨ ᱠᱟᱱᱟ, ᱠᱚᱢᱮᱱᱴ ᱠᱚᱜᱮ ᱴᱳᱴᱟᱞᱤ ᱜᱮ ᱥᱴᱚᱯ ᱩᱛᱟᱹᱨ ᱠᱟᱱᱟ᱾ ᱫᱤᱭᱮ ᱟᱫᱚ ᱡᱚᱠᱷᱚᱱ ᱚᱱᱟ ᱢᱮᱥᱮᱡᱽ ᱴᱟ ᱮᱥ ᱴᱤ ᱢᱟᱥᱛᱤ ᱚᱯᱷᱤᱥᱤᱭᱟᱞ ᱵᱟᱲᱟᱭ ᱦᱚᱪᱚ ᱠᱮᱫ ᱵᱚᱱᱟ ᱡᱮ ᱵᱚᱭᱦᱟ ᱠᱚᱢᱮᱱᱴ ᱜᱮ ᱵᱟᱝ ᱪᱟᱞᱟᱜ ᱠᱟᱱᱟ ᱥᱮ ᱵᱟᱝ ᱥᱳᱜ ᱠᱟᱱ ᱛᱟᱢᱟ, ᱫᱤᱭᱮ ᱯᱷᱮᱨ ᱵᱚᱱᱫᱚ ᱠᱤᱫᱟᱹᱧ, ᱚᱱᱟ ᱞᱟᱭᱤᱵᱷ ᱴᱟᱜ ᱯᱩᱨᱟᱹᱴᱟᱜ ᱜᱤᱧ ᱵᱚᱱᱫᱚ ᱠᱮᱫ ᱛᱟᱵᱚᱱᱟ᱾ ᱯᱷᱮᱨ ᱟᱨᱦᱚᱸ ᱫᱚᱦᱲᱟ ᱠᱟᱨ ᱛᱤᱧ ᱪᱟᱹᱞᱩ ᱠᱟᱫᱟ᱾ ᱱᱚᱜᱼᱚᱭ ᱛᱚ ᱦᱮᱢᱵᱨᱚᱢ ᱠᱚᱲᱟᱭ ᱠᱚᱢᱮᱱᱴ ᱟᱠᱟᱫ ᱛᱟᱵᱚᱱᱟᱭ, ᱟᱸᱡᱚᱢᱚᱜ ᱠᱟᱱᱟ, ᱛᱟᱨᱯᱚᱨ ᱴᱷᱤᱠ ᱴᱷᱟᱠ ᱜᱮ ᱱᱤᱛᱚᱜ ᱫᱚ ᱦᱟᱸᱜ᱾ ᱟᱫᱚ ᱱᱚᱣᱟ ᱫᱚ ᱪᱤᱠᱟᱹᱭᱮᱱᱟ ᱯᱟᱞᱮ, ᱤᱧ ᱦᱚᱸ ᱵᱟᱹᱧ ᱵᱩᱡᱽ ᱫᱟᱲᱮᱭᱟᱜ ᱠᱟᱱᱟ᱾ ᱱᱚᱝᱠᱟ ᱢᱟ ᱢᱟᱲᱟᱝ ᱛᱮᱦᱚᱸ ᱵᱟᱝ ᱦᱩᱭ ᱵᱟᱲᱟ ᱟᱠᱟᱱᱟ ᱡᱮ ᱦᱚᱴᱟᱛ ᱠᱚᱢᱮᱱᱴ ᱠᱚ ᱯᱩᱨᱟᱹᱴᱟ ᱜᱮ ᱥᱳ ᱵᱚᱱᱫᱚ ᱩᱛᱟᱹᱨᱚᱜ ᱠᱟᱱᱟ᱾ ᱢᱟᱲᱟᱝ ᱛᱮ ᱱᱚᱝᱠᱟ ᱢᱟ ᱵᱟᱝ ᱦᱩᱭ ᱵᱟᱲᱟ ᱟᱠᱟᱱᱟ᱾ ᱱᱤᱭᱟᱹ ᱡᱚᱠᱷᱟ ᱜᱮ ᱯᱳᱭᱞᱳ ᱯᱟᱞᱮᱱ ᱦᱩᱭᱮᱱ ᱫᱚ, ᱱᱤᱭᱟᱹ ᱫᱷᱟᱣ ᱜᱮ ᱯᱳᱭᱞᱳ ᱦᱩᱭᱱᱟ᱾ ᱵᱟᱝᱠᱷᱟᱱ ᱫᱚ ᱦᱚᱲ ᱢᱟ ᱟᱹᱰᱤ ᱜᱟᱱ ᱜᱮᱠᱚ ᱛᱟᱦᱮᱸ ᱠᱟᱱ ᱛᱟᱵᱚᱱᱟ, ᱞᱟᱭᱤᱵᱷ ᱨᱮ ᱟᱹᱰᱤ ᱜᱟᱱ ᱜᱮᱠᱚ ᱛᱟᱦᱮᱸ ᱠᱟᱱᱟ᱾ ᱟᱫᱚ ᱤᱧ ᱚᱱᱟᱜᱤᱧ ᱵᱷᱟᱹᱵᱤᱛᱮᱫ ᱛᱟᱦᱮᱸᱫ, ᱩᱱᱠᱩ ᱠᱚ ᱠᱚᱢᱮᱱᱴ ᱫᱟ ᱥᱮ ᱵᱟᱠᱚ ᱠᱚᱢᱮᱱᱴ ᱫᱟ, ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱟᱨ ᱠᱚᱢᱮᱱᱴ ᱜᱮ ᱵᱟᱭ ᱥᱳᱜ ᱠᱟᱱ ᱛᱟᱦᱮᱸᱫ ᱱᱚᱰᱮ᱾ ᱟᱫᱚ ᱟᱹᱰᱤ ᱜᱷᱟᱹᱲᱤᱡ ᱜᱮ ᱯᱨᱟᱭ 10, 15, 20 ᱢᱤᱱᱤᱴ ᱞᱮᱠᱟ ᱛᱷᱤᱨ ᱛᱷᱟᱨ ᱨᱮᱜᱮ ᱢᱮᱱᱟᱧ ᱜᱮᱭᱟ᱾ ᱟᱫᱚ ᱠᱚᱢᱮᱱᱴ ᱜᱮ ᱵᱟᱝ ᱥᱳᱜ ᱠᱟᱱ ᱠᱷᱟᱱ ᱫᱚ ᱟᱫᱚ ᱪᱮᱫ ᱫᱚᱢ ᱨᱚᱯᱚᱲᱟ? ᱱᱚᱝᱠᱟ ᱦᱩᱭ ᱞᱮᱱ ᱛᱟᱦᱮᱸᱫ᱾ ᱟᱨᱦᱚᱸ ᱱᱚᱣᱟ ᱫᱚ ᱯᱷᱮᱨ ᱫᱚᱦᱲᱟ ᱠᱟᱨ ᱛᱮᱵᱚᱱ ᱪᱟᱹᱞᱩ ᱟᱠᱟᱫᱟ ᱦᱟᱸᱜ᱾ ᱱᱤᱛᱚᱜ ᱢᱟ ᱴᱷᱤᱠ ᱴᱷᱟᱠ ᱜᱮ ᱠᱚᱢᱮᱱᱴ ᱠᱚᱦᱚᱸ ᱦᱮᱡ ᱟᱠᱟᱱᱟ᱾ ᱦᱮᱢᱵᱨᱚᱢ ᱠᱚᱲᱟᱭ ᱠᱚᱢᱮᱱᱴ ᱟᱠᱟᱫ ᱛᱟᱵᱚᱱᱟᱭ, ᱞᱟᱹᱭ, "ᱤᱧ ᱢᱟ ᱢᱮᱱᱟᱧ ᱜᱮᱭᱟ, আমি তো আছি নাকি?" ᱦᱮᱸ, ᱟᱨᱦᱚᱸᱧ ᱠᱩᱞᱤ ᱠᱮᱫᱮᱭᱟ ᱡᱮ, "ᱟᱣᱟᱡᱽ ᱠᱚᱢ ᱟᱸᱡᱚᱢ ᱧᱟᱢ ᱮᱫᱟ ᱥᱮ ᱵᱟᱝ?" ᱞᱟᱹᱭ, "ᱵᱟᱝ, ᱴᱷᱤᱠ ᱴᱷᱟᱠ ᱜᱮ ᱠᱟᱛᱷᱟ ᱠᱚᱦᱚᱸ ᱟᱸᱡᱚᱢ ᱧᱟᱢᱚᱜ ᱠᱟᱱᱟ᱾" ᱢᱟᱱᱮ ᱪᱮᱫ ᱤᱧ ᱞᱟᱹᱭᱟ, ᱦᱚᱴᱟᱛ ᱵᱚᱱᱫᱚ ᱪᱟᱵᱟ ᱞᱮᱱ ᱛᱟᱦᱮᱸᱫ᱾ ᱡᱟᱭᱦᱳᱠ, ᱢᱤᱫᱴᱟᱝ ᱟᱹᱰᱤ ᱥᱟᱨᱦᱟᱣ ᱵᱚᱱ ᱮᱢᱟᱭᱟ ᱮᱥ ᱴᱤ ᱢᱟᱥᱛᱤ ᱚᱯᱷᱤᱥᱤᱭᱟᱞ, ᱩᱱᱤ ᱵᱟᱲᱟᱭ ᱦᱚᱪᱚ ᱞᱮᱫ ᱵᱚᱱ ᱛᱮ, ᱵᱟᱝᱠᱷᱟᱱ ᱱᱚᱝᱠᱟ ᱛᱷᱤᱨ ᱛᱷᱟᱨ ᱨᱮᱜᱮ ᱵᱚ ᱛᱟᱦᱮᱸ ᱠᱚᱜᱼᱟ᱾ ᱯᱨᱟᱭ 40 ᱢᱤᱱᱤᱴ ᱞᱮᱠᱟ ᱞᱟᱭᱤᱵᱷ ᱨᱮᱵᱚ ᱛᱟᱦᱮᱸ ᱠᱟᱱᱟ᱾ ᱟᱨ ᱱᱚᱣᱟ ᱠᱷᱚᱱ ᱢᱟᱲᱟᱝ ᱛᱮ ᱡᱟᱦᱟᱸ ᱞᱟᱭᱤᱵᱷ ᱦᱩᱭ ᱞᱮᱱ ᱛᱟᱦᱮᱸᱫ, ᱱᱚᱣᱟ ᱢᱟ ᱫᱚᱦᱲᱟ ᱛᱮ ᱟᱨᱦᱚᱸ ᱯᱷᱮᱨ ᱪᱟᱹᱞᱩ ᱦᱩᱭ ᱟᱠᱟᱱᱟ᱾ ᱟᱫᱚ ᱚᱱᱟ ᱛᱟᱞᱟᱨᱮ ᱢᱤᱫᱴᱟᱝ ᱥᱳ ᱨᱟᱠᱟᱵ ᱞᱮᱱ ᱛᱟᱦᱮᱸᱫ, ᱱᱚᱰᱮ ᱥᱠᱨᱤᱱ ᱨᱮ ᱨᱟᱠᱟᱵ ᱞᱮᱱ ᱛᱟᱦᱮᱸᱫ ᱡᱮ ᱟᱢᱟᱜ ᱞᱟᱭᱤᱵᱷ ᱵᱚᱱᱫᱚᱭ ᱛᱟᱢ ᱢᱮᱱᱛᱮ ᱢᱤᱫᱴᱟᱝ ᱚᱞ ᱨᱟᱠᱟᱵ ᱞᱮᱱ ᱛᱟᱦᱮᱸᱫ᱾ ᱟᱫᱚ ᱤᱧ ᱫᱩᱧ ᱞᱟᱹᱭᱫᱟ, ᱪᱮᱫᱟᱜ ᱵᱚᱱᱫᱚ, ᱪᱮᱫᱟᱜ ᱠᱚ ᱞᱟᱹᱭ ᱫᱟᱠᱚ? ᱤᱧ ᱢᱟ ᱵᱩᱡᱽ ᱵᱟᱹᱧ ᱧᱟᱢ ᱫᱟᱲᱮᱭᱟᱜ ᱠᱟᱱ ᱛᱟᱦᱮᱸᱫ᱾ ᱛᱟᱨ ᱢᱟᱱᱮ ᱚᱱᱟ ᱠᱷᱟᱹᱛᱤᱨ ᱜᱮ ᱡᱮ ᱠᱚᱢᱮᱱᱴ ᱵᱟᱭ ᱥᱳᱜ ᱠᱟᱱᱟᱭ, ᱱᱚᱣᱟ ᱠᱟᱨᱚᱱ, ᱱᱚᱣᱟ ᱠᱷᱟᱹᱛᱤᱨ ᱜᱮ ᱱᱚᱜᱼᱚ ᱱᱚᱝᱠᱟ ᱦᱚᱴᱟᱛ ᱢᱮᱱᱛᱮ ᱵᱚᱱᱫᱚ ᱞᱮᱱᱟ ᱦᱟᱸᱜ᱾ ᱟᱫᱚ ᱤᱧ ᱢᱟ ᱵᱟᱹᱧ ᱵᱩᱡᱽ ᱫᱟᱲᱮᱭᱟᱜ ᱠᱟᱱ ᱛᱟᱦᱮᱸᱫ, ᱪᱟᱹᱞᱩ ᱪᱟᱹᱞᱩ ᱛᱮᱜᱮ᱾ ᱟᱫᱚ ᱛᱮᱦᱮᱧ ᱜᱮ ᱯᱳᱭᱞᱳ ᱱᱚᱝᱠᱟ ᱜᱷᱚᱴᱚᱱ ᱦᱩᱭᱮᱱᱟ, ᱵᱟᱝᱠᱷᱟᱱ ᱫᱚ ᱱᱚᱣᱟ ᱠᱷᱚᱱ ᱢᱟᱲᱟᱝ ᱠᱚᱫᱚ ᱵᱟᱝ ᱦᱩᱭ ᱵᱟᱲᱟ ᱟᱠᱟᱱᱟ᱾ ᱟᱨ ᱱᱤᱛᱚᱜ ᱢᱟ ᱴᱷᱤᱠ ᱴᱷᱟᱠ ᱜᱮ ᱱᱚᱜᱼᱚᱭ ᱯᱷᱟᱥᱴ ᱠᱚᱢᱮᱱᱴ ᱨᱮᱜᱮ ᱠᱚᱢᱮᱱᱴ ᱟᱠᱟᱫ ᱛᱟᱵᱚᱱᱟᱭ, ᱮᱛᱚᱦᱚᱵ ᱥᱟᱶ ᱛᱮᱜᱮ ᱠᱚᱢᱮᱱᱴ ᱟᱠᱟᱫ ᱛᱟᱵᱚᱱᱟᱭ ᱦᱮᱢᱵᱨᱚᱢ ᱠᱚᱨᱟ᱾ ᱫᱟᱭ, ᱟᱨᱦᱚᱸᱧ ᱫᱚᱦᱲᱟᱧ ᱠᱩᱞᱤ ᱠᱮᱫᱮᱭᱟ ᱡᱮ ᱟᱸᱡᱚᱢ ᱧᱟᱢ ᱫᱟᱢ ᱥᱮ ᱵᱟᱝ ᱤᱧᱟᱹᱜ ᱟᱣᱟᱡᱽ ᱠᱚ? ᱵᱟᱝ, ᱞᱟᱹᱭᱫᱟᱭ ᱤᱧ ᱟᱸᱡᱚᱢ ᱧᱟᱢ ᱫᱟᱹᱧ, ᱟᱨ ᱤᱧ ᱫᱚ ᱢᱮᱱᱟᱧ ᱜᱮᱭᱟ ᱢᱮᱱᱛᱮ ᱞᱟᱹᱭ ᱠᱮᱫᱟᱭ᱾ ᱟᱡ ᱫᱚ ᱢᱮᱱᱟᱭ ᱜᱮ ᱛᱟᱵᱚᱱ ᱜᱮᱭᱟ᱾ ᱟᱨᱦᱚᱸ ᱱᱤᱛᱚᱜ ᱦᱚᱸ ᱦᱟᱸᱜ ᱯᱟᱞᱮ ᱚᱱᱠᱟ ᱜᱮ ᱦᱚᱸᱜᱼᱚᱭ ᱡᱮᱢᱚᱱ ᱛᱷᱤᱨ ᱛᱷᱟᱨ ᱟᱠᱟᱱᱟ, ᱢᱟᱱᱮ ᱠᱤᱪᱷᱩ ᱥᱚᱢᱚᱭ ᱠᱚᱫᱚ ᱠᱚ ᱛᱷᱤᱨ ᱛᱷᱟᱨᱚᱜ ᱜᱮᱭᱟ, ᱢᱟᱱᱮ ᱵᱟᱠᱚ ᱠᱚᱢᱮᱱᱴ ᱵᱟᱲᱟᱭ ᱜᱮᱭᱟ᱾ ᱟᱫᱚ ᱤᱧ ᱦᱚᱸ ᱢᱮᱱᱟᱧ ᱜᱮᱭᱟ, ᱦᱚᱲ ᱦᱚᱸ ᱢᱮᱱᱟᱜ ᱠᱚᱜᱮᱭᱟ ᱦᱟᱸᱜ, ᱟᱵᱚᱣᱟᱜ ᱞᱟᱭᱤᱵᱷ ᱨᱮ ᱡᱚᱛᱚ ᱜᱩᱞᱟᱹ ᱠᱚ ᱛᱟᱦᱮᱸ ᱠᱟᱱᱟ᱾ ᱚᱱᱠᱟ ᱜᱮ ᱟᱫᱚ ᱠᱤᱪᱷᱩ ᱦᱚᱲ ᱫᱚᱠᱚ ᱠᱚᱢᱮᱱᱴ ᱜᱮᱭᱟ, ᱠᱚᱢᱮᱱᱴ ᱡᱚᱠᱷᱚᱱ ᱵᱟᱝ ᱥᱳᱜ ᱠᱟᱱᱟ ᱛᱟᱦᱚᱞᱮ ᱱᱤᱥᱪᱳᱭ ᱤᱧ ᱴᱷᱮᱱ ᱜᱮ ᱵᱟᱝ ᱥᱳᱜ ᱠᱟᱱᱟ᱾ ᱟᱫᱚ ᱩᱱᱤ ST ᱢᱟᱥᱛᱤ ᱚᱯᱷᱤᱥᱤᱭᱟᱞᱮ ᱵᱟᱲᱟᱭ ᱦᱚᱪᱚ ᱠᱮᱫ ᱵᱚᱱᱟ ᱡᱮ ᱠᱚᱢᱮᱱᱴ ᱵᱚᱭᱦᱟ ᱵᱟᱝ ᱥᱳᱜ ᱠᱟᱱ ᱛᱟᱢᱟ, ᱟᱨ ᱠᱚᱢᱮᱱᱴ ᱠᱚ ᱪᱟᱞᱟᱜ ᱠᱟᱱᱟ ᱥᱮ ᱵᱟᱝ᱾ ᱟᱫᱚ ᱡᱚᱠᱷᱚᱱ ᱢᱟᱱᱮ ᱡᱮᱴᱟ ᱤᱧ ᱧᱮᱞ ᱠᱮᱫᱟ, ᱠᱚᱢᱮᱱᱴ ᱨᱮᱧ ᱦᱮᱡ ᱠᱟᱛᱮ ᱧᱮᱞ ᱠᱮᱫᱟ, ᱵᱷᱤᱰᱤᱭᱳ ᱨᱮᱜᱮ ᱠᱚᱢᱮᱱᱴ ᱟᱠᱟᱫ ᱛᱟᱵᱚᱱᱟᱭ᱾ ᱡᱟᱭᱦᱳᱠ, ᱵᱟᱲᱟᱭ ᱦᱚᱪᱚ ᱠᱮᱫ ᱵᱚᱱᱟᱭ, ᱱᱚᱣᱟ ᱜᱮ ᱟᱹᱰᱤ ᱢᱟᱨᱟᱝ ᱡᱤᱱᱤᱥ᱾ ᱵᱟᱝᱠᱷᱟᱱ ᱚᱱᱠᱟ ᱠᱟᱛᱮ ᱜᱮ ᱟᱹᱰᱤ ᱜᱷᱟᱹᱲᱤᱡ ᱵᱚᱱ ᱛᱟᱦᱮᱸ ᱠᱚᱜᱼᱟ, ᱟᱯᱮ ᱦᱚᱸᱯᱮ ᱞᱟᱹᱭ ᱠᱮᱭᱟ ᱡᱮ ᱠᱚᱢᱮᱱᱴ ᱫᱟᱞᱮ ᱵᱟᱭ, ᱦᱚᱭᱛᱳ ᱫᱮᱠᱷᱟ ᱜᱮᱞᱚ ᱮᱴᱟᱜ ᱢᱳᱵᱟᱭᱤᱞ ᱨᱮ, ᱟᱯᱮ ᱠᱚᱣᱟᱜ ᱢᱳᱵᱟᱭᱤᱞ ᱨᱮ ᱛᱚ ᱚᱸᱰᱮ ᱫᱚ ᱥᱳᱜ ᱠᱟᱱᱟ ᱟᱨ ᱤᱧ ᱴᱷᱮᱱᱟᱜ ᱫᱚ ᱦᱟᱸᱜ ᱵᱟᱭ ᱥᱳᱜ ᱠᱟᱱᱟᱭ᱾ ᱠᱚᱢᱮᱱᱴ ᱫᱟᱞᱮ ᱵᱟᱭ ᱯᱟᱲᱦᱟᱣ ᱫᱟᱭ, ᱠᱤᱱᱛᱩ ᱵᱟᱝ, ᱱᱤᱛᱚᱜ ᱵᱟᱨᱭᱟ ᱱᱤᱛ ᱫᱷᱟᱹᱵᱤᱡ ᱛᱮ ᱠᱚᱢᱮᱱᱴ ᱨᱮ ᱢᱮᱱᱟᱜᱼᱟ᱾ ᱢᱤᱫ ᱦᱚᱲ ᱜᱮ, ᱦᱮᱢᱵᱨᱚᱢ ᱠᱚᱲᱟ ᱜᱮ ᱠᱚᱢᱮᱱᱴ ᱟᱠᱟᱫ ᱛᱟᱵᱚᱱᱟ, ᱵᱟᱨᱭᱟ ᱠᱚᱢᱮᱱᱴ ᱨᱮᱜᱮ ᱢᱮᱱᱟᱜ ᱜᱮᱭᱟ᱾ ᱟᱨ ᱱᱚᱝᱠᱟ ᱦᱚᱸ ᱦᱩᱭ ᱵᱟᱲᱟᱜ ᱜᱮᱭᱟ, ᱮᱴᱟᱜ ᱠᱚᱨᱮᱱᱟᱜ ᱦᱚᱸᱧ ᱧᱮᱞ ᱟᱠᱟᱫᱟ ᱡᱮ ᱤᱧ ᱠᱚᱢᱮᱱᱴ ᱫᱟ, ᱤᱧ ᱴᱷᱮᱱ ᱫᱚᱧ ᱧᱮᱧᱟᱢ ᱫᱟ ᱡᱮ ᱚᱱᱟ ᱠᱚᱢᱮᱱᱴ ᱞᱟᱭᱤᱱ ᱨᱮᱫᱚ ᱢᱮᱱᱟᱜᱼᱟ, ᱠᱤᱱᱛᱩ ᱟᱡ ᱴᱷᱮᱱ ᱫᱚ ᱦᱟᱸᱜ ᱵᱟᱹᱱᱩᱜᱼᱟ᱾ ᱡᱟᱦᱟᱸᱭ ᱞᱟᱭᱤᱵᱷ ᱮ ᱪᱟᱹᱞᱩ ᱟᱠᱟᱫᱟ ᱩᱱᱤ ᱴᱷᱮᱱ ᱫᱚ ᱦᱟᱸᱜ ᱵᱟᱹᱱᱩᱜᱼᱟ᱾ ᱟᱨ ᱤᱧ ᱴᱷᱮᱱ ᱠᱷᱚᱱᱟᱜ ᱡᱟᱦᱟᱸᱭ ᱤᱧᱟᱹᱜ ᱢᱳᱵᱟᱭᱤᱞ ᱠᱷᱚᱱᱟᱜ ᱧᱮᱞ ᱫᱟ ᱡᱮ ᱠᱚᱢᱮᱱᱴ ᱞᱟᱭᱤᱱ ᱨᱮᱫᱚ ᱢᱮᱱᱟᱜᱼᱟ ᱡᱮ ᱱᱚᱣᱟ ᱛᱟᱭᱱᱚᱢ ᱤᱧᱟᱹᱜ ᱮ ᱯᱟᱲᱦᱟᱣᱟᱭ, ᱤᱧᱟᱹᱜ ᱮ ᱞᱟᱹᱭᱟᱭ ᱠᱤ ᱤᱧᱟᱹᱜ ᱮ ᱨᱤᱯᱞᱟᱭᱟᱭ, ᱛᱚ ᱫᱮᱠᱷᱟ ᱜᱮᱞᱚ ᱚᱸᱰᱮ ᱫᱚ ᱵᱟᱝ ᱥᱳ ᱠᱟᱱᱟ᱾ ᱱᱚᱝᱠᱟ ᱦᱚᱸ ᱦᱩᱭ ᱠᱟᱱᱟ᱾ ᱟᱫᱚ ᱚᱠᱟ ᱥᱚᱢᱚᱭ ᱪᱮᱫ ᱠᱟᱜᱼᱟ ᱦᱟᱸᱜ ᱵᱟᱲᱟᱭ ᱵᱟᱹᱱᱩᱜᱼᱟ ᱱᱚᱣᱟ ᱠᱚᱫᱚ᱾ ᱟᱨᱦᱚᱸ ᱱᱚᱣᱟ ᱫᱚ ᱯᱷᱮᱨ ᱫᱚᱦᱲᱟ ᱛᱮ ᱪᱟᱹᱞᱩ ᱦᱩᱭ ᱠᱟᱱᱟ, ᱟᱨᱦᱚᱸ ᱯᱟᱞᱮᱱ ᱦᱟᱸᱜ ᱱᱤᱛᱚᱜ ᱦᱚᱸ ᱯᱟᱞᱮ ᱱᱚᱝᱠᱟ ᱠᱟᱱᱟ ᱪᱮᱛᱟ ᱦᱟᱸᱜ ᱵᱟᱝ ᱵᱟᱲᱟᱭ ᱧᱟᱢᱚᱜ ᱠᱟᱱᱟ᱾ ᱟᱨ ᱡᱩᱫᱤ ᱯᱮ ᱱᱚᱝᱠᱟ ᱠᱟᱱ ᱠᱷᱟᱱ, ᱟᱯᱮ ᱯᱮ ᱠᱚᱢᱮᱱᱴ ᱮᱫ ᱠᱷᱟᱱ ᱤᱧ ᱴᱷᱮᱱ ᱵᱟᱝ ᱥᱳᱜ ᱠᱟᱱᱟ, ᱛᱟᱦᱚᱞᱮ ᱪᱮᱫ ᱤᱧ ᱢᱮᱱ ᱛᱟᱵᱚᱱᱟ, ᱵᱷᱤᱰᱤᱭᱳ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ST ᱢᱟᱥᱛᱤ ᱚᱯᱷᱤᱥᱤᱭᱟᱞ, ᱩᱱᱤ ᱫᱚ ᱵᱷᱤᱰᱤᱭᱳ ᱨᱮᱜᱮ ᱠᱚᱢᱮᱱᱴ ᱞᱮᱫ ᱛᱟᱵᱚᱱᱟᱭ᱾ ᱡᱟᱦᱟᱸᱭ ᱡᱩᱫᱤ ᱯᱮ ᱠᱚᱢᱮᱱᱮᱫ ᱠᱷᱟᱱ, ᱠᱤᱪᱷᱩ ᱠᱷᱚᱱ ᱢᱟᱲᱟᱝ ᱨᱮ ᱱᱚᱝᱠᱟᱱᱟᱜ ᱤᱭᱟᱹ ᱦᱩᱭᱮᱱ ᱛᱟᱵᱚᱱᱟ᱾ ᱡᱟᱦᱟᱸᱭ ᱡᱩᱫᱤ ᱯᱮ ᱠᱚᱢᱮᱱᱮᱫ ᱠᱷᱟᱱ ᱫᱚ ᱵᱟᱲᱟᱭ ᱦᱚᱪᱚᱧ ᱛᱟᱵᱚᱱ ᱯᱮ ᱦᱟᱸᱜ, ᱡᱮ ᱱᱚᱰᱮ ᱵᱟᱭ ᱥᱳᱭᱫᱟ, ᱞᱟᱭᱤᱵᱷ ᱨᱮ ᱵᱟᱝ ᱥᱳᱜ ᱠᱟᱱᱟ᱾ ᱡᱚᱠᱷᱚᱱ ᱟᱯᱮ ᱵᱷᱤᱰᱤᱭᱳ ᱨᱮ ᱠᱚᱢᱮᱱᱴ ᱛᱟᱵᱚᱱ ᱯᱮ ᱡᱮ ᱵᱟᱭ ᱥᱳᱜ ᱠᱟᱱᱟᱭ᱾ ᱱᱚᱰᱮ ᱫᱚ ᱱᱤᱛ ᱫᱷᱟᱹᱵᱤᱡ ᱛᱮ ᱵᱟᱨᱭᱟ ᱜᱮ ᱦᱟᱸᱜ ᱢᱮᱱᱟᱜ ᱛᱟᱵᱚᱱᱟ ᱠᱚᱢᱮᱱᱴ᱾ ᱟᱹᱰᱤ ᱪᱤᱱᱛᱟᱹ ᱵᱷᱟᱵᱽᱱᱟ ᱨᱮᱱᱟᱜ ᱠᱟᱛᱷᱟ᱾ ᱡᱟᱦᱟᱸᱭ ᱛᱟᱦᱚᱞᱮ ᱟᱹᱰᱤ ᱴᱮᱱᱥᱮᱱ ᱜᱮ ᱵᱩᱡᱷᱟᱹᱣ ᱜᱚᱫᱚᱜ ᱜᱮᱭᱟ ᱚᱱᱠᱟ᱾ ᱟᱨᱚ ᱡᱩᱫᱤ ᱯᱮ ᱠᱚᱢᱮᱱᱴ ᱮᱫ ᱠᱷᱟᱱ ᱵᱟᱲᱟᱭ ᱦᱚᱪᱚᱧ ᱛᱟᱵᱚᱱ ᱯᱮ ᱟᱯᱮᱭᱟᱜ ᱠᱚᱢᱮᱱᱴ᱾ ᱱᱚᱰᱮ ᱫᱚ ᱦᱟᱸᱜ ᱱᱤᱛ ᱫᱷᱟᱹᱵᱤᱡ ᱛᱮ ᱵᱟᱨᱭᱟ ᱠᱚᱢᱮᱱᱴ ᱜᱮ ᱢᱮᱱᱟᱜ ᱛᱟᱵᱚᱱᱟ, ᱠᱚᱢᱮᱱᱴ ᱵᱟᱝ ᱥᱳᱜ ᱠᱟᱱᱟ ᱦᱟᱸᱜ᱾ ᱮᱱᱟᱝᱟᱜ ᱞᱟᱭᱤᱵᱷ ᱨᱮᱫᱚ ᱚᱱᱠᱟ ᱞᱮᱱ ᱛᱟᱵᱚᱱᱟ, ᱠᱤᱪᱷᱩ ᱠᱷᱚᱱ ᱞᱟᱦᱟᱨᱮ ᱢᱤᱫᱴᱟᱝ ᱞᱟᱭᱤᱵᱷ ᱦᱩᱭ ᱞᱮᱱ ᱛᱟᱦᱮᱸᱫ, ᱱᱚᱣᱟ ᱫᱚ ᱯᱷᱮᱨ ᱛᱮ ᱟᱨᱦᱚᱸ ᱪᱟᱹᱞᱩ ᱦᱩᱭ ᱟᱠᱟᱱᱟ ᱦᱟᱸᱜ᱾ ᱡᱩᱫᱤ ᱵᱟᱯᱮ ᱠᱚᱢᱮᱱᱴ ᱠᱟᱛᱮ ᱵᱟᱝ ᱦᱤᱡᱩᱜ ᱠᱟᱱ ᱠᱷᱟᱱ, ᱱᱚᱰᱮ ᱢᱟ ᱵᱟᱹᱧ ᱧᱟᱢ ᱮᱫᱟ ᱦᱟᱸᱜ, ᱡᱩᱫᱤ ᱵᱟᱝ ᱦᱤᱡᱩᱜ ᱠᱟᱱ ᱠᱷᱟᱱ ᱵᱷᱤᱰᱤᱭᱳ ᱨᱮ ᱠᱚᱢᱮᱱᱴ ᱛᱟᱵᱚᱱ, ᱛᱟᱦᱚᱞᱮ ᱚᱸᱰᱮᱧ ᱵᱩᱡᱽ ᱫᱟᱲᱮᱭᱟᱜᱼᱟ ᱡᱮ ᱛᱮᱦᱮᱧᱟᱜ ᱞᱟᱭᱤᱵᱷ ᱫᱚ ᱵᱚᱱᱫ ᱜᱤᱰᱤ ᱠᱟᱜᱼᱟ᱾ ᱠᱚᱢᱮᱱᱴ ᱡᱚᱠᱷᱚᱱ ᱵᱟᱝ ᱥᱳᱜ ᱠᱟᱱ ᱠᱷᱟᱱ ᱛᱟᱦᱚᱞᱮᱧ ᱵᱚᱱᱫ ᱜᱤᱰᱤ, ᱥᱚᱢᱚᱥᱥᱟ ᱦᱩᱭ ᱞᱮᱱ ᱛᱟᱵᱚᱱᱟ᱾ ᱡᱟᱦᱟᱸᱭ ᱠᱚᱯᱮ ᱠᱚᱢᱮᱱᱴ ᱮᱫ ᱠᱷᱟᱱ ᱵᱟᱲᱟᱭ ᱦᱚᱪᱚᱧ ᱛᱟᱵᱚᱱ ᱯᱮ, ᱠᱚᱢᱮᱱᱴ ᱠᱚ ᱦᱟᱸᱜ, ᱠᱤᱪᱷᱩ ᱠᱷᱚᱱ ᱞᱟᱦᱟ ᱨᱮᱫᱚ ᱵᱟᱝ ᱥᱳᱜ ᱠᱟᱱ ᱛᱟᱵᱚᱱ ᱛᱟᱦᱮᱸᱫ᱾ ᱟᱨ ᱡᱩᱫᱤ ᱱᱚᱰᱮ ᱵᱟᱝ ᱥᱳᱜ ᱠᱟᱱ ᱠᱷᱟᱱ, ᱟᱣᱟᱡᱽ ᱫᱚᱯᱮ ᱟᱸᱡᱚᱢᱮᱫ ᱠᱷᱟᱱ, ᱛᱟᱦᱚᱞᱮ ᱵᱷᱤᱰᱤᱭᱳ ᱨᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱠᱤᱪᱷᱩ ᱠᱷᱚᱱ ᱞᱟᱦᱟ ᱨᱮᱫᱚ ᱦᱟᱸᱜ ᱱᱚᱣᱟ ᱯᱨᱚᱵᱞᱮᱢ ᱦᱮᱡ ᱞᱮᱱ ᱛᱟᱵᱚᱱᱟ, ᱟᱨ ᱯᱷᱤᱨ ᱛᱮ ᱦᱟᱸᱜ ᱪᱟᱹᱞᱩ ᱦᱩᱭ ᱟᱠᱟᱱᱟ ᱦᱟᱸᱜ᱾ ᱟᱨ ᱚᱱᱟ ᱛᱟᱭᱱᱚᱢ ᱵᱟᱨᱭᱟ ᱠᱚᱢᱮᱱᱴ ᱞᱮᱫᱟᱭ ᱦᱮᱢᱵᱨᱚᱢ ᱠᱚᱲᱟ, ᱩᱱᱤ ᱫᱚᱧ ᱠᱩᱞᱤ ᱞᱮᱫᱮ ᱛᱟᱦᱮᱸᱫ ᱟᱣᱟᱡᱽ ᱠᱚᱢ ᱟᱸᱡᱚᱢ ᱧᱟᱢ ᱮᱫᱟ ᱥᱮ ᱵᱟᱝ? ᱞᱟᱹᱭᱫᱟ ᱵᱟᱝ, ᱟᱸᱡᱚᱢ ᱧᱟᱢ ᱫᱟᱹᱧ ᱴᱷᱤᱠ ᱴᱷᱟᱠ ᱜᱮ᱾ ᱱᱚᱜᱼᱚ ᱱᱚᱝᱠᱟ ᱜᱮ ᱛᱷᱤᱨ ᱛᱷᱟᱨ ᱤᱧ ᱛᱟᱦᱮᱸ ᱠᱟᱱᱟ᱾ ᱤᱧ ᱯᱟᱞᱮᱱ ᱵᱟᱠᱚ ᱠᱚᱢᱮᱱᱴ ᱮᱫᱟ ᱦᱟᱸᱜ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱚᱱᱟ ᱠᱷᱚᱱ ᱢᱟᱲᱟᱝ ᱛᱚ ᱢᱤᱫᱴᱟᱝ ᱥᱠᱨᱤᱱ ᱨᱮ ᱚᱞ ᱨᱟᱠᱟᱵ ᱞᱮᱱ ᱛᱟᱦᱮᱸᱫ ᱡᱮ ᱟᱢᱟᱜ ᱞᱟᱭᱤᱵᱷ ᱥᱴᱨᱤᱢ ᱵᱚᱱᱫᱚᱭ ᱛᱟᱢ ᱢᱮᱱᱛᱮ, ᱱᱚᱝᱠᱟ ᱢᱤᱫᱴᱟᱝ ᱚᱞ ᱨᱟᱠᱟᱵ ᱞᱮᱱ ᱛᱟᱦᱮᱸᱫ᱾ ᱟᱫᱚ ᱱᱤᱛᱚᱜ ᱢᱟ ᱵᱟᱝ ᱨᱟᱠᱟᱵ ᱟᱠᱟᱱᱟ ᱦᱟᱸᱜ, ᱯᱷᱤᱨ ᱫᱚᱦᱲᱟ ᱛᱮ ᱪᱟᱹᱞᱩ ᱦᱩᱭ ᱟᱠᱟᱱᱟ ᱦᱟᱸᱜ ᱠᱷᱟᱡ᱾ ᱫᱚᱦᱲᱟ ᱛᱮ ᱪᱟᱹᱞᱩ ᱦᱩᱭ ᱟᱠᱟᱱᱟ ᱦᱟᱸᱜ᱾ ᱱᱤᱛᱚᱜ ᱫᱚ ᱴᱷᱤᱠ ᱴᱷᱟᱠ ᱜᱮ ᱛᱚ ᱠᱚᱢᱮᱱᱴ ᱠᱚᱫᱚ ᱦᱮᱡ ᱦᱟᱛᱟᱲ ᱟᱠᱟᱱᱟ, ᱵᱟᱨᱭᱟ ᱫᱚ᱾ ᱱᱚᱣᱟ ᱛᱟᱭᱱᱚᱢ ᱫᱚ ᱦᱟᱯᱮ ᱦᱟᱸᱜ ᱟᱹᱣᱨᱤ ᱦᱤᱡᱩᱜ ᱛᱟᱵᱚᱱᱟ᱾ ᱪᱮᱫ ᱠᱚᱨᱛᱮ ᱡᱮ ᱯᱨᱚᱵᱞᱮᱢᱚᱜᱼᱟ ᱦᱟᱸᱜ, ᱮᱢᱱᱤ ᱛᱮᱜᱮ ᱢᱟᱱᱚᱥᱤᱠᱚᱛᱟ ᱪᱤᱱᱛᱟᱹ ᱦᱤᱡᱩᱜᱼᱟ, ᱟᱨ ᱱᱚᱣᱟ ᱛᱟᱞᱟᱨᱮ ᱟᱨᱦᱚᱸ ᱡᱩᱫᱤ ᱯᱨᱚᱵᱞᱮᱢ ᱦᱤᱡᱩᱜᱼᱟ ᱱᱚᱝᱠᱟᱱᱟᱜ ᱥᱚᱢᱚᱥᱥᱟ, ᱪᱤᱱᱛᱟᱹ ᱵᱷᱟᱵᱽᱱᱟ ᱜᱮ ᱡᱚᱴᱟᱣ ᱢᱮᱭᱟ᱾ কখন খাবে তাহলে? তুমি কি ঘরে আছো না বাইরে কাজে চলে গেছো? ᱵᱟᱭᱨᱮ ᱨᱮᱜᱮ ᱢᱮᱱᱟᱧ ᱛᱟᱵᱚᱱᱟ ᱦᱟᱸᱜ, ᱟᱹᱣᱨᱤ ᱞᱮ ᱡᱚᱢᱟ᱾ ᱱᱤᱛᱚᱜ ᱛᱤᱱᱟᱹᱜ, 7:30 ᱞᱮᱠᱟ ᱥᱟᱰᱮᱜ ᱠᱟᱱᱟ, 8ᱴᱟ 9ᱴᱟ ᱫᱤᱜᱮ ᱞᱮ ᱡᱚᱢᱟᱞᱮ ᱦᱟᱸᱜ᱾ ᱟᱨ ᱚᱲᱟᱜ ᱨᱤᱧ ᱛᱟᱦᱮᱸ ᱞᱮᱱ ᱠᱷᱟᱱ ᱠᱤ ᱟᱨ ᱱᱚᱝᱠᱟ ᱞᱟᱭᱤᱵᱷ ᱤᱧ ᱪᱟᱹᱞᱩ ᱫᱟᱲᱮ ᱠᱮᱭᱟ? ᱟᱵᱚ ᱥᱮᱫ ᱢᱟᱢ ᱵᱟᱲᱟᱭ ᱜᱮᱭᱟ ᱦᱟᱸᱜ ᱛᱤᱱᱟᱹᱜ ᱥᱚᱢᱚᱥᱥᱟ ᱵᱷᱟᱹᱭ᱾ ᱡᱷᱚᱛᱚ ᱠᱷᱚᱱᱟᱜ ᱥᱚᱢᱚᱥᱥᱟ ᱫᱚ ᱦᱩᱭᱩᱜ ᱠᱟᱱᱟ ᱵᱷᱤᱰᱤᱭᱳ ᱟᱯᱞᱳᱰ ᱟᱨ ᱦᱚᱸᱜᱼᱚ ᱱᱚᱝᱠᱟ ᱞᱟᱭᱤᱵᱷ ᱪᱟᱹᱞᱩ ᱠᱚ ᱟᱹᱰᱤ ᱥᱚᱢᱚᱥᱥᱟ᱾ ᱠᱳᱱᱳ ᱨᱚᱠᱚᱢ ᱛᱮᱵᱚᱱ ᱧᱮᱞᱟ, ᱟᱵᱚ ᱵᱚᱱ ᱵᱟᱲᱟᱭ ᱜᱮᱭᱟ᱾ ᱚᱱᱟ ᱠᱷᱟᱹᱛᱤᱨ ᱛᱮ ᱱᱚᱰᱮ ᱫᱚ ᱦᱮᱸ, ᱠᱟᱹᱢᱤ ᱛᱟᱞᱟᱨᱮ ᱦᱮᱡ ᱠᱟᱛᱮ ᱜᱮ ᱱᱚᱝᱠᱟ ᱞᱟᱭᱤᱵᱷ ᱠᱚᱧ ᱪᱟᱹᱞᱩᱭᱮᱫ ᱛᱟᱵᱚᱱᱟ᱾ ᱵᱷᱤᱰᱤᱭᱳ ᱥᱩᱴ ᱠᱚᱨᱮᱱ ᱢᱟ ᱵᱟᱹᱧ ᱫᱟᱲᱮᱭᱟᱜ ᱠᱟᱱ ᱜᱮᱭᱟ ᱦᱟᱸᱜ, ᱮᱛᱚ ᱠᱟᱹᱢᱤ ᱨᱮᱱᱟᱜ ᱪᱟᱯ ᱠᱟᱱᱟ ᱱᱚᱰᱮ, ᱥᱚᱢᱚᱭ ᱜᱮ ᱠᱟᱹᱴᱤᱡ ᱪᱩᱞᱩᱝ ᱢᱤᱫᱴᱟᱝ ᱥᱚᱨᱴ ᱵᱷᱤᱰᱤᱭᱳ ᱫᱷᱟᱹᱵᱤᱡ ᱦᱚᱸ ᱥᱩᱴ ᱵᱟᱹᱧ ᱥᱩᱴ ᱫᱟᱲᱮᱭᱟᱜ ᱠᱟᱱᱟ᱾ ᱱᱩᱱᱟᱹᱜ ᱢᱤᱫᱴᱟᱝ ᱤᱭᱟᱹ ᱠᱟᱱᱟ, ᱢᱟᱱᱮ ᱵᱮᱥᱛᱚ ᱟᱨᱠᱤ, ᱪᱮᱫ ᱤᱧ ᱢᱮᱱᱟ᱾ ᱟᱨ ᱚᱱᱟ ᱠᱷᱟᱹᱛᱤᱨ ᱛᱮᱜᱮ ᱵᱟᱨ ᱵᱟᱨ ᱫᱤᱱᱟᱹᱢ ᱱᱤᱝᱠᱟᱹᱱ ᱴᱟᱭᱤᱢ ᱨᱮᱫᱚ ᱦᱟᱸᱜ, 6ᱴᱟ ᱠᱤ 7ᱴᱟ ᱨᱮᱜᱮ ᱞᱟᱭᱤᱵᱷ ᱫᱚᱧ ᱦᱤᱡᱩᱜ ᱛᱟᱵᱚᱱᱟ ᱫᱤᱱᱟᱹᱢ ᱜᱮ᱾ ᱱᱚᱣᱟ ᱫᱚ ᱦᱟᱸᱜ, ᱱᱚᱣᱟ ᱫᱚ ᱵᱟᱹᱧ ᱵᱚᱱᱫᱚᱭ ᱛᱟᱵᱚᱱᱟ, ᱡᱟᱦᱟᱸ ᱯᱨᱚᱠᱟᱨ ᱠᱟᱛᱮ ᱨᱮᱦᱚᱸ ᱱᱚᱣᱟ ᱴᱟᱭᱤᱢ ᱫᱚ ᱦᱟᱸᱜ ᱤᱧ ᱩᱰᱩᱠ ᱛᱟᱵᱚᱱ ᱜᱮᱭᱟ᱾ ᱫᱤᱱ ᱵᱷᱳᱨ ᱵᱟᱹᱧ ᱩᱰᱩᱠ ᱫᱟᱲᱮᱭᱟᱜ ᱠᱟᱱ ᱨᱮᱦᱚᱸ, ᱧᱤᱫᱟᱹ ᱫᱚ ᱦᱟᱸᱜ 7:30ᱧ ᱴᱟᱭᱤᱢ ᱟᱠᱟᱫ ᱛᱟᱵᱚᱱᱟ, ᱡᱮ 7:30 ᱠᱷᱚᱱᱟᱜ ᱤᱧ ᱞᱟᱭᱤᱵᱷ ᱨᱤᱧ ᱛᱟᱦᱮᱱᱟ᱾ ᱛᱮᱦᱮᱧ ᱫᱚ 7:30 ᱞᱟᱦᱟ ᱨᱮᱜᱮ ᱦᱟᱸᱜ 6ᱴᱟ ᱨᱮᱜᱮᱧ ᱦᱮᱡ ᱞᱮᱱ ᱛᱟᱵᱚᱱᱟ᱾ ᱟᱨ ᱚᱱᱟ ᱞᱟᱭᱤᱵᱷ ᱫᱚ ᱢᱤᱫᱴᱟᱝ ᱫᱚ ᱵᱚᱱᱫᱚ ᱦᱩᱭ ᱟᱠᱟᱱ ᱛᱮ ᱯᱷᱮᱨ ᱫᱚᱦᱲᱟ ᱛᱮ ᱪᱟᱹᱞᱩ ᱦᱩᱭ ᱟᱠᱟᱱᱟ᱾ ᱟᱨ ᱟᱢ ᱠᱚᱫᱚᱢ ᱡᱚᱢ ᱠᱮᱫ ᱛᱟᱵᱚᱱᱟ ᱥᱮ ᱟᱹᱣᱨᱤ ᱦᱟᱸᱜ, ᱵᱟᱲᱟᱭ ᱦᱚᱪᱚᱧ ᱛᱟᱵᱚᱱ ᱢᱮ᱾ ᱦᱮᱢᱵᱨᱚᱢ ᱠᱚᱲᱟ, ᱟᱞᱮ ᱢᱟ ᱟᱹᱣᱨᱤ ᱞᱮ ᱡᱚᱢᱟᱞᱮ ᱦᱟᱸᱜ᱾ ᱡᱚᱢ ᱜᱚᱫᱟᱞᱮ ᱦᱟᱸᱜ ᱠᱷᱟᱡ 8ᱴᱟ, 8:30, 9ᱴᱟ ᱫᱤᱜᱮ ᱞᱮ ᱡᱚᱢᱟᱞᱮ ᱦᱟᱸᱜ᱾ ᱚᱱᱠᱟ ᱞᱚᱞᱚ ᱞᱚᱞᱚ ᱫᱟᱠᱟ ᱠᱚ ᱤᱥᱤᱱ ᱟᱞᱮ ᱠᱟᱱᱟ ᱦᱟᱸᱜ, ᱠᱷᱩᱵ ᱥᱤᱵᱤᱞ ᱫᱷᱟᱨᱟ ᱜᱮ᱾ ᱟᱨ ᱱᱚᱛᱮ ᱠᱟᱲᱟ ᱞᱮᱠᱟ ᱠᱚ ᱠᱟᱹᱢᱤ ᱦᱚᱪᱚᱭᱮᱫ ᱞᱮᱭᱟ᱾ ᱤᱧ ᱢᱟ ᱠᱳᱱᱳ ᱫᱤᱱ ᱵᱟᱹᱧ ᱦᱮᱡ ᱵᱟᱲᱟ ᱟᱠᱟᱱᱟ ᱛᱚ, ᱟᱪᱪᱷᱟ᱾ ᱟᱨ ᱪᱤᱠᱟᱹᱭᱟᱢ ᱞᱟᱹᱭ ᱢᱮᱥᱮ? ᱠᱟᱹᱢᱤ ᱢᱟ ᱦᱩᱭᱩᱜ ᱜᱮᱭᱟ᱾ ᱤᱧ ᱫᱩᱧ ᱵᱟᱲᱟᱭᱟ ᱱᱚᱛᱮ ᱨᱮᱫᱚ ᱵᱷᱟᱜᱮ ᱧᱚᱜ ᱦᱩᱭᱩᱜᱼᱟ᱾ ᱵᱷᱤᱰᱤᱭᱳ ᱵᱮᱱᱟᱣ ᱠᱚ ᱟᱹᱰᱤ ᱯᱷᱩᱨᱛᱤ ᱛᱟᱞᱟᱧ ᱢᱮᱱᱟᱜᱼᱟ, ᱮᱸᱜᱟᱛᱮ ᱱᱚᱰᱮ ᱥᱚᱢᱚᱭ ᱜᱮᱵᱚᱱ ᱧᱟᱢ ᱫᱟᱲᱮᱭᱟᱜ ᱠᱟᱱᱟ ᱵᱷᱤᱰᱤᱭᱳ ᱵᱮᱱᱟᱣ᱾ ᱵᱟᱝ, ᱦᱮᱡ ᱟᱠᱟᱱᱟᱹᱧ, ᱨᱩᱣᱟᱹᱲ ᱫᱚ ᱵᱟᱹᱧ ᱨᱩᱣᱟᱹᱲᱟ ᱦᱟᱸᱜ, ᱠᱤᱪᱷᱩ ᱫᱤᱱ ᱫᱚᱧ ᱠᱟᱹᱢᱤ ᱜᱮᱭᱟ ᱦᱟᱸᱜ᱾ ᱠᱟᱹᱢᱤ ᱫᱚᱧ ᱠᱟᱹᱢᱤ ᱜᱮᱭᱟ᱾ ᱟᱨ ᱱᱚᱝᱠᱟ ᱜᱮ ᱟᱫᱚ ᱵᱷᱤᱰᱤᱭᱳ ᱴᱟᱜ ᱜᱮ ᱵᱟᱹᱧ ᱟᱯᱞᱳᱰ ᱫᱟᱲᱮᱭᱟᱜ ᱠᱟᱱᱟ, ᱞᱚᱝ ᱵᱷᱤᱰᱤᱭᱳ ᱠᱚ᱾ ᱥᱚᱨᱴ ᱵᱷᱤᱰᱤᱭᱳ ᱠᱚᱫᱚ ᱡᱟᱦᱟᱸ ᱯᱨᱚᱠᱟᱨ ᱛᱮᱜᱮ ᱚᱸᱰᱮ ᱠᱷᱚᱱᱟᱜ ᱜᱮ ᱦᱟᱸᱜ ᱤᱧ ᱥᱚᱢᱚᱭᱟ᱾ আমি এখনো খাইনি, এখন চকে আছি। ᱟᱪᱪᱷᱟ, ᱴᱷᱤᱠ ᱜᱮᱭᱟ᱾ ᱪᱚᱠ ᱨᱮ ᱢᱮᱱᱟᱜ ᱢᱮ ᱛᱟᱵᱚᱱᱟ, ᱴᱷᱤᱠ ᱜᱮᱭᱟ᱾ ᱟᱞᱮ ᱦᱚᱸ ᱟᱹᱣᱨᱤ ᱞᱮ ᱡᱚᱢᱟᱞᱮ ᱦᱟᱸᱜ᱾ ᱟᱨ ᱱᱚᱰᱮ ᱢᱟ ᱪᱚᱠ ᱥᱩᱨ ᱨᱮ ᱵᱟᱹᱱᱩᱜᱼᱟ᱾ ᱟᱨ ᱤᱧ ᱫᱚ ᱪᱚᱠ ᱫᱟᱬᱟᱱ ᱠᱚᱫᱚ ᱫᱟᱬᱟᱱ ᱜᱤᱧ ᱠᱩᱥᱤᱭᱟᱜ ᱜᱮᱭᱟ, ᱪᱚᱠ ᱠᱚᱨᱮ ᱛᱟᱦᱮᱸ ᱠᱚᱦᱚᱸ᱾ ᱟᱫᱚ ᱟᱵᱚ ᱚᱸᱰᱮ ᱢᱟᱯᱮ ᱧᱮᱞ ᱵᱟᱲᱟ ᱠᱟᱹᱫᱤᱧ ᱜᱮ, ᱦᱟᱱᱛᱮ ᱱᱟᱛᱮ ᱟᱹᱪᱩᱨᱚᱜ ᱜᱮ᱾ ᱱᱚᱰᱮ ᱢᱟ ᱟᱹᱰᱤ ᱥᱟᱺᱜᱤᱧ ᱜᱮᱭᱟ᱾ ᱟᱫᱚ ᱠᱟᱹᱢᱤ ᱞᱟᱸᱜᱟ ᱠᱟᱛᱮ ᱪᱟ ᱵᱟᱭ ᱥᱟᱱᱟᱣ ᱟᱹᱱᱤᱡ ᱠᱟᱱᱟ ᱚᱠᱟ ᱥᱮᱫ ᱦᱚᱸ᱾ ᱟᱨ ᱫᱩᱲᱩᱵ ᱛᱷᱤᱨ ᱠᱚᱜ ᱢᱮᱥᱮ ᱞᱟᱭᱤᱵᱷ ᱪᱟᱹᱞᱩ ᱠᱟᱛᱮ, ᱟᱨ ᱞᱟᱭᱤᱵᱷ ᱨᱮ ᱡᱚᱛᱚ ᱜᱩᱞᱟᱹ ᱦᱚᱲ ᱠᱚ ᱦᱤᱡᱩᱜᱼᱟ, ᱱᱩᱠᱩ ᱥᱟᱝᱜᱮ ᱵᱩᱜᱤ ᱵᱟᱹᱲᱤᱡ ᱨᱚᱯᱚᱲ ᱠᱟᱛᱮ ᱜᱮ ᱡᱟᱹᱯᱤᱫ ᱢᱮ᱾ ᱦᱮᱸ, ᱱᱚᱰᱮ ᱫᱚ ᱵᱟᱨ ᱦᱚᱲ ᱢᱮᱱᱟᱜ ᱠᱤᱱᱟ ᱦᱟᱸᱜ, ᱩᱱᱠᱤᱱ ᱫᱚ ᱵᱟᱹᱧ ᱩᱫᱩᱜ ᱮᱫ ᱠᱤᱱᱟ᱾ ᱟᱞᱮ ᱜᱮ ᱯᱮ ᱦᱚᱲ ᱦᱟᱸᱜ ᱱᱤᱛ ᱫᱷᱟᱹᱵᱤᱡ ᱛᱮ ᱢᱮᱱᱟᱜ ᱞᱮᱭᱟ᱾ ᱠᱟᱹᱢᱤ ᱠᱚᱫᱚ ᱟᱹᱰᱤ ᱵᱟᱲᱟᱭ ᱜᱮᱭᱟ ᱯᱮ ᱛᱚ, ᱱᱚᱛᱮᱱᱟᱜ ᱠᱟᱹᱢᱤ ᱛᱩᱨ ᱵᱟᱪᱷᱟ ᱟᱹᱰᱤ ᱠᱚᱴᱨᱟ ᱠᱟᱹᱢᱤ ᱠᱟᱱᱟ᱾ ᱰᱷᱩᱣᱟᱹᱜ ᱠᱚᱫᱚ ᱟᱨ ᱪᱤᱠᱟᱹᱭᱟᱢ, ᱵᱮᱠᱟᱨ ᱛᱟᱦᱮᱸ ᱠᱟᱛᱮ ᱛᱚ ᱞᱟᱵᱷ ᱵᱟᱹᱱᱩᱜᱼᱟ, ᱡᱟᱦᱟᱱᱟᱜ ᱵᱟᱝ ᱡᱟᱦᱟᱱᱟᱜ ᱜᱮ ᱠᱟᱹᱢᱤ ᱦᱩᱭᱩᱜ ᱜᱮᱭᱟ᱾ ᱟᱨ 7ᱴᱟ ᱞᱮᱠᱟ ᱛᱚ ᱥᱟᱰᱮᱭᱮᱱᱟ, ᱛᱤᱨᱮ ᱚᱲᱟᱜ ᱮᱢ ᱪᱟᱞᱟᱜᱼᱟ ᱦᱟᱸᱜ? ᱡᱟᱭᱦᱳᱠ, ᱫᱤᱱᱟᱹᱢᱮᱢ ᱛᱟᱦᱮᱱ ᱛᱟᱵᱚᱱᱟ, ᱱᱚᱣᱟ ᱜᱮ ᱟᱹᱰᱤ ᱵᱮᱥ ᱤᱧ ᱵᱩᱡᱷᱟᱹᱣ ᱛᱟᱵᱚᱱᱟ᱾ ᱵᱚᱰᱮ ᱟᱵᱚ ᱚᱸᱰᱮ ᱠᱷᱚᱱᱟᱜ ᱢᱟ ᱟᱢ ᱜᱮᱢ ᱛᱟᱦᱮᱸ ᱵᱟᱲᱟᱜ ᱛᱟᱵᱚᱱᱟ, ᱟᱨ ᱟᱹᱰᱤ ᱜᱟᱱ ᱦᱚᱲ ᱜᱮᱠᱚ ᱛᱟᱦᱮᱱ ᱜᱮᱭᱟ ᱠᱚ, ᱵᱟᱠᱚ ᱠᱚᱢᱮᱱᱟ ᱞᱟᱡᱟᱣ ᱛᱮ, ᱪᱮᱫ ᱮᱢ ᱚᱞᱟ, ᱩᱱᱟᱹᱜ ᱜᱟᱱ ᱦᱚᱲ ᱠᱚ ᱧᱮᱞᱟ, ᱱᱚᱝᱠᱟ ᱯᱟᱞᱮ ᱠᱚ ᱞᱟᱹᱭ ᱵᱟᱲᱟᱭ ᱜᱮᱭᱟ᱾ ᱦᱮᱸ᱾ ᱟᱨ ᱵᱟᱝ, ᱠᱤᱪᱷᱩ ᱠᱤᱪᱷᱩ ᱦᱚᱲ ᱫᱚᱠᱚ ᱠᱚᱢᱮᱱ ᱜᱮᱭᱟ ᱠᱚ, ᱢᱤᱫ ᱵᱟᱨ ᱠᱚ ᱠᱚᱢᱮᱱ ᱜᱮᱭᱟ ᱠᱚ᱾ ᱟᱨ ᱠᱤᱪᱷᱩ ᱠᱤᱪᱷᱩ ᱠᱚᱫᱚ ᱠᱚ ᱞᱟᱡᱟᱜ ᱜᱮᱭᱟ ᱠᱚ᱾ ᱞᱟᱹᱭ ᱜᱮᱭᱟ ᱠᱚ ᱛᱚ, ᱞᱟᱭᱤᱵᱷ ᱨᱮᱢ ᱛᱟᱦᱮᱸ ᱠᱟᱱᱟ, ᱤᱧ ᱫᱚ ᱦᱮᱸ ᱛᱟᱦᱮᱸ ᱠᱟᱹᱱᱟᱹᱧ, ᱠᱚᱭᱚᱜ ᱟᱢ ᱠᱟᱱ ᱛᱟᱦᱮᱸᱫ᱾ ᱛᱚ ᱵᱟᱹᱧ ᱠᱚᱢᱮᱱᱴ ᱫᱟ ᱤᱧ, ᱠᱚᱢᱮᱱᱴ ᱟᱢ ᱛᱚ, ᱠᱚᱢᱮᱱᱴ ᱛᱮ ᱵᱟᱭ ᱪᱤᱠᱟᱹᱜᱼᱟ᱾ ᱡᱟᱦᱟᱸ ᱞᱮᱠᱟ ᱜᱮ ᱪᱮᱫᱠᱟᱢ ᱢᱚᱱᱮᱭᱟ ᱚᱱᱠᱟ ᱜᱮ ᱠᱚᱢᱮᱱᱴ ᱢᱮ᱾ ᱵᱟᱹᱲᱛᱤ ᱠᱟᱭᱛᱮ ᱵᱟᱭᱨᱮ ᱠᱚᱨᱮᱱ ᱜᱮᱠᱚ ᱠᱚᱢᱮᱱᱴ ᱵᱟᱲᱟᱭ ᱜᱮᱭᱟ᱾ ᱟᱵᱚ ᱫᱤᱥᱚᱢ ᱵᱟᱭᱨᱮ ᱠᱷᱚᱱᱟᱜ ᱦᱚᱸᱠᱚ ᱠᱚᱢᱮᱱᱴ ᱵᱟᱲᱟᱭ ᱜᱮᱭᱟ᱾ ᱩᱱᱠᱩ ᱢᱟ ᱚᱱᱠᱟᱱ ᱨᱚᱲ ᱛᱮᱠᱚ ᱠᱚᱢᱮᱱᱴ ᱟᱠᱚ, ᱤᱝᱞᱤᱥ ᱠᱚᱛᱮ ᱜᱮ, "ᱠᱤ ᱠᱟᱡᱽ ᱠᱚᱨᱛᱮ ᱜᱤᱭᱮᱪᱷᱳ?" ᱠᱟᱹᱢᱤ ᱫᱚ ᱦᱩᱭᱩᱜ ᱠᱟᱱᱟ ᱮᱠᱫᱚᱢ ᱦᱟᱱᱟᱴᱟᱜ ᱜᱮ, ᱜᱷᱮᱸᱴ ᱫᱤᱯᱤᱞ ᱢᱮ ᱟᱨ ᱪᱚᱞᱚᱞᱟᱝ, ᱪᱚᱞᱚᱞᱟᱝ᱾ ᱚᱱᱟᱴᱟᱜ ᱠᱟᱹᱢᱤ ᱜᱮ᱾ ᱵᱩᱡᱽ ᱫᱟᱲᱮᱭᱟᱜ ᱠᱟᱱᱟᱢ ᱛᱚ ᱪᱮᱫ ᱠᱟᱹᱢᱤ? ᱱᱤᱭᱟᱹ ᱫᱷᱟᱣ ᱫᱚ ᱱᱚᱣᱟ ᱠᱟᱹᱢᱤ ᱨᱮ ᱤᱧ ᱫᱚᱧ ᱪᱮᱫᱠᱟ ᱯᱷᱩᱨᱛᱤ ᱵᱩᱡᱷᱟᱹᱜᱼᱟ, ᱚᱱᱟ ᱠᱷᱟᱹᱛᱤᱨ ᱛᱮ ᱦᱮᱡ ᱦᱩᱭ ᱠᱟᱱᱟ ᱦᱟᱸᱜ᱾ ᱟᱨ ᱜᱷᱮᱸᱴ ᱫᱤᱯᱤᱞ ᱢᱮ, ᱪᱚᱞᱚᱞᱟᱝ, ᱪᱚᱞᱚᱞᱟᱝ, ᱢᱤᱫᱴᱟᱝ ᱥᱮᱨᱮᱧ ᱵᱟᱠᱚ ᱵᱮᱱᱟᱣ ᱠᱟᱫᱟ? ᱚᱱᱟᱴᱟᱜ ᱠᱟᱹᱢᱤ ᱜᱮ᱾ ᱠᱟᱹᱴᱤᱡ ᱵᱷᱚᱫᱨᱚ ᱧᱚᱜ ᱤᱧ ᱞᱟᱹᱭ ᱠᱟᱣᱫᱟ ᱟᱨᱠᱤ, ᱵᱟᱝᱠᱷᱟᱱ ᱟᱵᱚᱱᱟᱜ ᱵᱷᱟᱥᱟ ᱛᱤᱧ ᱞᱟᱹᱭᱟᱫ ᱢᱟ ᱦᱟᱱᱟᱴᱟᱜ ᱠᱟᱹᱢᱤ, ᱚᱱᱟᱴᱟᱜ ᱛᱮᱫᱚ ᱵᱟᱹᱧ ᱞᱟᱹᱭᱟᱜ ᱠᱟᱱᱟ, ᱱᱟᱥᱮᱱᱟᱜ ᱤᱧ ᱠᱟᱹᱴᱤᱡ ᱤᱧ ᱤᱭᱟᱹ ᱠᱟᱣᱫᱟ᱾ ᱟᱫᱚ ᱚᱱᱠᱟᱱ ᱠᱟᱹᱢᱤ ᱢᱟ ᱦᱟᱸᱜ ᱱᱤᱛᱚᱜ ᱫᱚ ᱟᱥᱚᱞ ᱠᱟᱛᱷᱟ ᱦᱩᱭᱩᱜ ᱠᱟᱱᱟ ᱪᱮᱫ, ᱵᱮᱠᱟᱨ ᱛᱟᱦᱮᱸ ᱫᱚ ᱡᱚᱛᱚ ᱠᱷᱚᱱᱟᱜ ᱠᱷᱟᱨᱟᱯ ᱡᱤᱱᱤᱥ ᱠᱟᱱᱟ᱾ ᱡᱟᱦᱟᱸ ᱡᱟᱭᱜᱟ ᱨᱮ ᱠᱟᱹᱢᱤ ᱞᱮᱠᱷᱟᱱ, ᱢᱟᱱᱮ, ᱫᱤᱱᱴᱟᱜ ᱦᱩᱰᱤᱧ ᱫᱤᱱ ᱠᱟᱱᱟ ᱥᱮ, ᱠᱟᱹᱢᱤ ᱞᱮᱠᱷᱟᱱ ᱵᱮᱥᱚᱜᱼᱟ ᱟᱨᱠᱤ᱾ ᱦᱟᱱᱛᱮ ᱜᱚᱨᱚᱢ ᱫᱤᱱ ᱥᱮᱴᱮᱨ ᱞᱮᱱᱠᱷᱟᱱ ᱢᱟ ᱪᱮᱫᱠᱟ ᱡᱳᱨ ᱵᱩᱡᱷᱟᱹᱜᱼᱟ, ᱥᱤᱛᱩᱝ ᱨᱮ ᱟᱹᱪᱩᱨ ᱵᱟᱲᱟ ᱠᱚ, ᱠᱟᱹᱢᱤ ᱠᱚ ᱛᱤᱱᱟᱹᱜ ᱦᱟᱨᱠᱮᱛ ᱧᱚᱜ ᱜᱮᱭᱟ᱾ ᱱᱤᱭᱟᱹ ᱨᱟᱵᱟᱝ ᱫᱤᱱ ᱨᱮ ᱠᱟᱹᱢᱤ ᱞᱮᱠᱷᱟᱱ ᱠᱤᱪᱷᱩ ᱯᱚᱭᱥᱟ ᱦᱚᱸ ᱦᱩᱭᱩᱜᱼᱟ, ᱛᱟᱨᱯᱚᱨ ᱪᱮᱫ ᱠᱚ ᱞᱟᱹᱭᱟ ᱠᱚ, ᱢᱟᱱᱮ, ᱟᱹᱰᱤ ᱥᱚᱨᱴ ᱫᱤᱱ ᱠᱟᱱᱟ ᱛᱚ, ᱧᱮᱞ ᱧᱮᱞ ᱨᱟᱠᱟᱵ ᱱᱟᱭ, ᱠᱤᱪᱷᱩ ᱠᱷᱚᱱ ᱛᱟᱦᱮᱱ ᱯᱟᱨᱚᱢ ᱤᱫᱤᱭᱮᱱᱟᱭ, ᱚᱱᱠᱟ ᱠᱟᱛᱮ ᱜᱮ ᱯᱟᱨᱚᱢ ᱤᱫᱤᱭᱮᱱᱟ᱾ 16 ᱢᱤᱱᱤᱴ ᱦᱩᱭᱮᱱ ᱛᱟᱵᱚᱱᱟ ᱦᱟᱸᱜ, ᱟᱨ 16 ᱢᱤᱱᱤᱴ ᱞᱮᱠᱟᱧ ᱛᱟᱦᱮᱱᱟ ᱦᱟᱸᱜ ᱠᱷᱟᱡ᱾ ᱛᱮᱦᱮᱧ ᱫᱚ ᱟᱹᱰᱤ ᱞᱚᱝ ᱫᱷᱟᱨᱟ ᱜᱮ ᱞᱟᱭᱤᱵᱷ ᱨᱮ ᱛᱟᱦᱮᱸ ᱦᱩᱭᱱᱟ᱾ ᱠᱟᱨᱚᱱ 1 ᱜᱷᱚᱱᱴᱟ ᱠᱟᱛᱮ ᱜᱤᱧ ᱛᱟᱦᱮᱸ ᱠᱚᱜᱼᱟ᱾ ᱪᱤᱠᱟᱹ ᱠᱟᱱᱟ, ᱮᱱᱟᱝᱟᱜ ᱞᱟᱭᱤᱵᱷ ᱨᱮᱢᱟ ᱠᱚᱢᱮᱱᱴ ᱠᱚ ᱵᱟᱭ ᱥᱳᱜ ᱠᱟᱱ ᱛᱮᱜᱮ ᱟᱨᱚ ᱫᱚᱦᱲᱟ ᱛᱮ ᱪᱟᱹᱞᱩ ᱦᱩᱭᱱᱟ᱾ ᱱᱤᱛᱚᱜ ᱢᱟᱭ ᱥᱳᱜ ᱠᱟᱱᱟᱭ᱾ ᱴᱷᱤᱠ ᱜᱮ ᱱᱤᱛᱚᱜ ᱫᱚ ᱥᱳᱜ ᱠᱟᱱᱟ᱾ ᱛᱟᱞᱟ ᱨᱮᱫᱚ ᱦᱟᱱᱟ, ᱱᱚᱣᱟ ᱠᱷᱚᱱ ᱢᱟᱲᱟᱝ ᱛᱮ ᱡᱟᱦᱟᱸ ᱞᱟᱭᱤᱵᱷ ᱨᱮ ᱛᱟᱦᱮᱸ ᱦᱩᱭ ᱞᱮᱱ ᱛᱟᱦᱮᱸᱫ, ᱚᱱᱟ ᱨᱮᱱᱟᱜ ᱢᱟ ᱵᱟᱭ ᱥᱳᱜ ᱠᱟᱱ ᱛᱟᱦᱮᱸᱫ, ᱚᱱᱟ ᱠᱟᱛᱮ ᱫᱚᱦᱲᱟ ᱛᱤᱧ ᱪᱟᱹᱞᱩ ᱠᱮᱫᱟ ᱟᱨᱦᱚᱸ᱾ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ, ᱥᱟᱯᱳᱨᱴ ᱛᱟᱵᱚᱱ ᱯᱮ, ᱵᱷᱤᱰᱤᱭᱳ ᱠᱚ ᱧᱮᱞ ᱛᱟᱵᱚᱱ ᱯᱮ᱾ ᱟᱯᱮ ᱠᱚᱣᱟᱜ ᱦᱚᱸ ᱡᱩᱫᱤ ᱤᱭᱩᱴᱩᱵᱽ ᱨᱮ ᱪᱮᱱᱮᱞ ᱢᱮᱱᱟᱜ ᱠᱷᱟᱱ, ᱠᱤ ᱯᱷᱮᱥᱵᱩᱠ ᱨᱮ, ᱯᱮᱡᱽ ᱢᱮᱱᱟᱜ ᱠᱷᱟᱱ ᱵᱟᱲᱟᱭ ᱦᱚᱪᱚᱧ ᱛᱟᱵᱚᱱ ᱯᱮ, ᱤᱱᱥᱴᱟᱜᱨᱟᱢ ᱠᱚᱦᱚᱸ ᱡᱩᱫᱤ ᱢᱮᱱᱟᱜ ᱠᱷᱟᱱ ᱵᱟᱲᱟᱭ ᱦᱚᱪᱚᱧ ᱛᱟᱵᱚᱱ ᱯᱮ, ᱟᱯᱮ ᱠᱚᱣᱟᱜ ᱨᱮᱦᱚᱸ ᱥᱟᱯᱳᱨᱴ ᱮᱢ ᱦᱩᱭᱩᱜᱼᱟ᱾ তুমি কি আমাকে চিনতে পারছো? ᱦᱮᱸ, ᱵᱩᱡᱽ ᱫᱩᱧ ᱵᱩᱡᱽ ᱫᱟ ᱚᱠᱚᱭ ᱠᱟᱱᱟᱢ᱾ ᱡᱩᱫᱤᱧ ᱞᱟᱹᱭ ᱠᱷᱟᱱ ᱯᱟᱞᱮᱱ ᱥᱟᱹᱨᱤ ᱜᱮ ᱞᱮᱠᱟᱧ ᱵᱩᱡᱷᱟᱹᱣ ᱫᱟ᱾ ᱥᱩᱵᱷᱟᱥ ᱛᱟᱠᱚᱭᱤᱡ ᱜᱮ ᱥᱟᱣᱲᱟ ᱜᱷᱩᱴᱩ ᱠᱷᱚᱱᱟᱜ᱾ ᱩᱱᱤᱜᱮ ᱪᱮᱫ ᱪᱚ, ᱢᱟᱱᱮ ᱪᱮᱫ ᱧᱩᱛᱩᱢ ᱦᱟᱯᱮ, ᱢᱟᱱᱮ ᱥᱩᱵᱷᱟᱥ ᱟᱡ ᱛᱟᱞᱟ ᱵᱟᱭᱟ ᱡᱟᱦᱟᱸᱭᱴᱟᱜ, ᱩᱱᱤ ᱛᱚ ᱵᱟᱝ? ᱚᱱᱠᱟ ᱜᱤᱧ ᱢᱚᱱᱮᱭᱮᱫᱟ ᱦᱟᱸᱜ᱾ ᱵᱟᱲᱟᱭ ᱦᱚᱪᱚᱧ ᱢᱮ ᱡᱩᱫᱤ ᱵᱟᱹᱧ ᱜᱟᱱᱮᱫ ᱠᱷᱟᱱ᱾ ᱩᱱᱤ ᱥᱟᱣᱲᱟ ᱜᱷᱩᱴᱩ ᱠᱷᱚᱱᱟᱜ ᱜᱮᱛᱚ? ᱥᱩᱵᱷᱟᱥ ᱛᱟᱠᱚ ᱵᱟᱠᱷᱳᱞ ᱨᱤᱱᱤᱡ ᱜᱮ᱾ ᱥᱟᱱᱟᱢ ᱠᱚᱜᱮ ᱟᱨᱦᱚᱸ ᱢᱟ ᱫᱚᱦᱲᱟ ᱠᱟᱭᱛᱮ ᱥᱟᱹᱜᱩᱱ ᱡᱚᱦᱟᱨ ᱧᱤᱫᱟᱹ᱾ ᱟᱨ ᱪᱮᱫ ᱤᱧ ᱢᱮᱱ ᱛᱟᱵᱚᱱᱟ, ᱱᱤᱛᱚᱜ ᱫᱚ ᱦᱟᱸᱜ ᱤᱧ ᱵᱚᱱᱫᱚᱭ ᱛᱟᱵᱚᱱᱟ᱾ ᱟᱨ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱟᱨᱦᱚᱸ ᱫᱚᱦᱲᱟ ᱵᱚᱱ ᱧᱟᱯᱟᱢᱟ ᱜᱟᱯᱟ ᱱᱤᱝᱠᱟᱱ ᱴᱟᱭᱤᱢ ᱨᱮ, 6:30 ᱠᱷᱚᱱᱟᱜ 7:30 ᱵᱷᱤᱛᱤᱨ ᱨᱮᱜᱮ ᱵᱚᱱ ᱛᱟᱦᱮᱱᱟ ᱞᱟᱭᱤᱵᱷ ᱨᱮ ᱦᱟᱸᱜ᱾ ᱟᱨ ᱛᱮᱦᱮᱧ ᱫᱚ ᱪᱮᱫ ᱤᱧ ᱢᱮᱱ ᱛᱟᱵᱚᱱᱟ, ᱱᱤᱝᱠᱟᱹ ᱜᱮ ᱦᱟᱸᱜ᱾ ᱢᱟ ᱟᱞᱮ ᱤᱧ ᱯᱟᱦᱴᱟ ᱠᱷᱚᱱᱟᱜ ᱥᱟᱱᱟᱢ ᱠᱚᱜᱮ ᱥᱟᱹᱜᱩᱱ ᱧᱤᱫᱟᱹ ᱡᱚᱦᱟᱨ ᱟᱨ ᱱᱟᱯᱟᱭ ᱛᱮ ᱛᱟᱦᱮᱱ ᱯᱮ᱾ না, আমি তো সুভাষের ভাই। ᱦᱮᱸ, ᱦᱮᱸ, ᱚᱱᱟ ᱜᱮᱛᱚᱧ ᱢᱚᱱᱮᱭᱮᱫᱟ, ᱥᱩᱵᱷᱟᱥ ᱛᱟᱠᱚᱭᱤᱡ ᱜᱮ ᱦᱟᱸᱜ᱾ ᱦᱮᱢᱵᱨᱚᱢ ᱠᱚᱲᱟ, ᱳ ᱥᱩᱵᱷᱟᱥᱮᱨ ᱵᱷᱟᱭ ᱦᱩᱰᱤᱧ ᱵᱟᱝ? ᱟᱪᱪᱷᱟ, ᱟᱪᱪᱷᱟᱧ ᱵᱩᱡᱽ ᱧᱟᱢ ᱠᱟᱫᱟ ᱱᱤᱛ ᱫᱚ᱾ ᱦᱮᱸ᱾ ᱟᱢ ᱫᱚ ᱵᱟᱹᱧ ᱢᱚᱱᱮ ᱞᱮᱫ ᱢᱮᱭᱟ, ᱚᱱᱟ ᱵᱟᱠᱚ ᱨᱤᱱᱤᱡ ᱜᱤᱧ ᱢᱚᱱᱮ ᱞᱮᱫᱮᱭᱟ᱾ ᱟᱢ ᱛᱟᱞᱟ ᱵᱟᱭᱤᱡ ᱟᱨᱠᱤ᱾ ᱦᱟᱱᱮ ᱪᱮᱫ ᱛᱟᱭ ᱧᱩᱛᱩᱢ ᱤᱧ ᱦᱤᱲᱤᱧ ᱠᱮᱫ ᱛᱟᱭᱟ, ᱵᱟᱹᱧ ᱞᱟᱹᱭ ᱛᱟᱭᱟ ᱱᱚᱰᱮ ᱫᱚ ᱦᱟᱸᱜ᱾ ᱩᱱᱤᱴᱟᱜ ᱤᱧ ᱢᱚᱱᱮ ᱞᱮᱫᱮᱭᱟ, ᱡᱟᱦᱟᱸ ᱦᱟᱸᱰᱮ ᱠᱷᱚᱱ ᱦᱟᱸᱰᱮ ᱟᱨᱠᱤ ᱵᱟᱯᱞᱟ ᱟᱠᱟᱱᱟᱭ᱾ ᱩᱱᱤᱧ ᱢᱚᱱᱮ ᱞᱮᱫ ᱢᱮ ᱛᱟᱦᱮᱸᱫ, ᱟᱢ ᱫᱚ ᱵᱟᱹᱧ ᱢᱚᱱᱮ ᱞᱮᱫ ᱢᱮᱭᱟ᱾ ᱟᱢ ᱠᱟᱱᱟᱢ, ᱤᱧ ᱵᱟᱲᱟᱭ ᱫᱟᱹᱧ ᱚᱸᱰᱮᱱᱤᱡ ᱜᱮ ᱠᱟᱱᱟᱭ, ᱚᱱᱟ ᱵᱟᱠᱷᱳᱞ ᱨᱤᱱᱤᱡ ᱜᱮ ᱠᱟᱱᱟᱭ᱾ ᱴᱷᱤᱠ ᱜᱮᱭᱟ ᱦᱟᱸᱜ, ᱛᱮᱦᱮᱧ ᱫᱚ ᱱᱤᱱᱟᱹᱜ ᱫᱷᱟᱹᱵᱤᱡ ᱜᱮ, ᱜᱟᱯᱟ ᱟᱨᱦᱚᱸ ᱦᱟᱸᱜ 6:30 ᱠᱷᱚᱱᱟᱜ 7ᱴᱟ ᱵᱷᱤᱛᱤᱨ ᱨᱮ ᱟᱨᱦᱚᱸ ᱵᱚ ᱨᱚᱯᱚᱲᱟ᱾ ᱟᱨ ᱥᱟᱱᱟᱢ ᱠᱚᱜᱮ ᱢᱟ ᱱᱟᱯᱟᱭ ᱛᱮ ᱛᱟᱦᱮᱱ ᱯᱮ᱾ ᱟᱨ ᱤᱧ ᱯᱟᱦᱴᱟ ᱠᱷᱚᱱᱟᱜ ᱦᱚᱸ ᱡᱚᱦᱟᱨᱤᱧ ᱮᱢᱟᱯᱮ ᱠᱟᱱᱟ, ᱡᱚᱦᱟᱨᱤᱧ ᱪᱟᱞ ᱟᱯᱮ ᱠᱟᱱᱟ᱾ ᱤᱧ ᱦᱚᱸ ᱱᱟᱯᱟᱭ ᱛᱮᱧ ᱛᱟᱦᱮᱱ ᱛᱟᱵᱚᱱᱟ᱾ ᱜᱟᱯᱟ ᱵᱚᱱ ᱧᱟᱯᱟᱢᱟ᱾ ᱴᱷᱤᱠ ᱜᱮᱭᱟ ᱢᱟ᱾